ᱮᱱᱮᱡ ᱥᱮᱨᱮᱧ ᱠᱚ᱾ ᱛᱚ ᱚᱸᱰᱮ ᱥᱮᱴᱮᱨ ᱮᱱᱟ ᱟᱨ ᱟᱠᱚ ᱛᱟᱞᱟᱨᱮ ᱥᱮᱴᱮᱨ ᱛᱚᱨᱟ ᱜᱮ ᱠᱟᱛᱷᱟ ᱠᱚ ᱫᱚᱦᱚ ᱠᱮᱜᱼᱟ, ᱠᱟᱨᱚᱱ ᱟᱨ ᱚᱱᱟ ᱠᱚ ᱢᱤᱴᱤᱝ ᱥᱮᱴᱤᱝ ᱪᱟᱵᱟ ᱠᱟᱛᱮ ᱱᱚᱜᱼᱚᱭ ᱱᱤᱛ ᱜᱮ ᱨᱟᱸᱪᱤ ᱞᱤᱧ ᱥᱮ ᱵᱚᱞᱚ ᱟᱠᱟᱱᱟ᱾ ᱵᱤᱨᱥᱟ ᱪᱚᱠ ᱨᱮ ᱦᱮᱱᱟᱜ ᱞᱤᱧᱟ᱾ ᱤᱱᱟᱹ ᱛᱟᱭᱚᱢ ᱵᱤᱫᱷᱟᱱ ᱥᱚᱵᱷᱟ ᱜᱮᱥᱴ ᱦᱟᱣᱩᱥ ᱨᱮ ᱱᱟᱜ ᱵᱟᱥᱟᱜᱼᱟ ᱤᱧ, ᱢᱮᱰᱟᱢ ᱛᱤᱞᱠᱟᱹ ᱢᱮᱱᱟᱜ ᱞᱮᱭᱟ ᱟᱨ ᱜᱷᱟᱱᱥᱭᱟᱢ᱾ ᱛᱚ ᱛᱮᱦᱮᱧ ᱢᱩᱸᱰᱟᱹ ᱠᱚ ᱛᱟᱞᱟᱨᱮ ᱜᱟᱞᱢᱟᱨᱟᱣ ᱨᱮ ᱱᱚᱣᱟ ᱠᱟᱛᱷᱟ ᱜᱤᱧ ᱥᱟᱢᱟᱝ ᱠᱮᱜᱼᱟ ᱡᱮ ᱟᱹᱫᱤᱵᱟᱹᱥᱤ ᱡᱩᱫᱤ ᱢᱤᱫ ᱡᱩᱢᱤᱫ ᱠᱟᱛᱮ ᱥᱟᱱᱛᱟᱲ ᱯᱟᱦᱟᱲᱤᱭᱟ ᱠᱷᱟᱲᱤᱭᱟ ᱵᱟᱵᱚ ᱞᱟᱹᱲᱦᱟᱹᱭᱟ, ᱟᱨ ᱠᱷᱟᱹᱞᱤ ᱡᱩᱢᱤᱫ ᱮᱠᱞᱟ ᱛᱮᱦᱚᱸ ᱵᱟᱭ ᱜᱟᱱᱚᱜᱼᱟ᱾ ᱟᱱᱫᱳᱞᱚᱱ, ᱨᱮᱞ ᱨᱳᱰ ᱪᱟᱠᱟ ᱡᱟᱢ, ᱥᱚᱨᱠᱟᱨ ᱵᱚ ᱫᱟᱵᱟᱣᱮᱭᱟ᱾ ᱛᱚ ᱱᱩᱠᱩ ᱡᱮᱛᱮ ᱠᱚ ᱢᱮᱱ ᱠᱮᱜᱼᱟ, 8 ᱱᱚᱵᱷᱮᱢᱵᱚᱨ ᱟᱞᱮ ᱦᱚᱸ ᱢᱚᱨᱟᱵᱚᱛᱤ ᱨᱟᱸᱪᱤ ᱡᱮᱛᱮ ᱞᱮ ᱥᱮᱱᱚᱜᱼᱟ᱾ ᱟᱨ ᱱᱚᱣᱟ ᱦᱚᱧ ᱞᱟᱹᱭᱟᱫ ᱠᱚᱣᱟ ᱡᱮ ᱱᱚᱰᱮ ᱟᱹᱰᱤᱜᱟᱱ ᱥᱟᱨᱱᱟ ᱫᱷᱚᱨᱚᱢ ᱧᱩᱛᱩᱢ ᱛᱮ ᱥᱚᱝᱜᱚᱴᱷᱚᱱ ᱨᱟᱸᱪᱤ ᱥᱩᱨ ᱨᱮ ᱢᱮᱱᱟᱜᱼᱟ, ᱚᱱᱟ ᱢᱤᱫ ᱠᱟᱛᱮ ᱠᱚ ᱞᱟᱹᱲᱦᱟᱹᱭ ᱠᱟᱱᱟ, ᱚᱱᱟ ᱜᱚᱲᱚ ᱜᱚᱯᱚᱲᱚ ᱨᱮ ᱢᱮᱱᱟᱜ ᱠᱚᱣᱟ᱾ ᱯᱩᱨᱟᱹ ᱵᱷᱟᱨᱚᱛ ᱠᱷᱚᱡ ᱥᱮᱸᱜᱮᱞ ᱚᱵᱷᱤᱭᱟᱱ ᱨᱮᱱ ᱠᱟᱨᱡᱚᱠᱚᱨᱛᱟ, ᱠᱷᱟᱥ ᱠᱟᱨ ᱥᱟᱱᱛᱟᱞ ᱠᱚ, ᱱᱮᱯᱟᱞ, ᱵᱷᱩᱴᱟᱱ, ᱵᱟᱝᱞᱟᱫᱮᱥ, ᱦᱟᱱᱮ ᱛᱤᱱᱥᱩᱠᱤᱭᱟ, ᱰᱤᱵᱽᱨᱩᱜᱚᱲ, ᱞᱚᱠᱷᱤᱢᱯᱩᱨ, ᱠᱚᱠᱲᱟᱡᱷᱟᱲ ᱠᱷᱚᱡ ᱠᱚ ᱦᱤᱡᱩᱜ ᱠᱟᱱᱟ, ᱛᱮᱦᱮᱧ ᱨᱮᱜᱮ ᱠᱚ ᱚᱰᱚᱠ ᱟᱠᱟᱱᱟ᱾ ᱟᱨ ᱟᱯᱮ ᱥᱩᱨ ᱨᱮ ᱢᱮᱱᱟᱜ ᱯᱮᱭᱟ, ᱨᱟᱸᱪᱤ ᱡᱤᱞᱟᱹ ᱨᱮ 10 ᱞᱟᱠᱷ ᱟᱹᱫᱤᱵᱟᱹᱥᱤ, ᱠᱷᱩᱸᱴᱤ ᱡᱤᱞᱟᱹ ᱨᱮ 4 ᱞᱟᱠᱷ ᱟᱹᱫᱤᱵᱟᱹᱥᱤ᱾ ᱟᱯᱮ ᱫᱚ ᱪᱮᱫ ᱮᱴᱟᱜ ᱞᱮᱠᱟᱱᱟᱜ ᱥᱟᱨᱱᱟ ᱫᱷᱚᱨᱚᱢ ᱯᱮ ᱠᱷᱚᱡᱽ ᱠᱟᱱᱟ? ᱛᱚ ᱫᱮᱞᱟ ᱵᱚᱱ, 8 ᱛᱟᱹᱨᱤᱠᱷ ᱢᱮᱱ ᱠᱮᱜᱼᱟ ᱠᱚ, ᱴᱷᱤᱠ ᱜᱮᱭᱟ, ᱡᱮᱛᱮ ᱞᱮ ᱥᱮᱴᱮᱨᱚᱜᱼᱟ᱾ ᱛᱚ ᱠᱷᱟᱴᱚ ᱛᱮ ᱱᱚᱣᱟ ᱜᱮ ᱨᱤᱯᱳᱨᱴ ᱱᱤᱛ ᱡᱮᱠᱷᱟ ᱫᱚ᱾ ᱟᱹᱰᱤ ᱟᱭᱢᱟ ᱥᱟᱨᱦᱟᱣ᱾ ᱟᱵᱚ ᱛᱟᱞᱟᱨᱮ ᱱᱚᱜᱼᱚᱭ ᱡᱤᱣᱤᱫ ᱵᱚᱸᱜᱟ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱜᱚᱢᱠᱮ, ᱟᱨ ᱱᱚᱜᱼᱚᱭ ᱟᱹᱰᱤ ᱪᱮᱦᱨᱟ ᱨᱤᱯᱳᱨᱴ ᱠᱚᱭ ᱞᱟᱹᱭᱮᱫ ᱵᱚᱱᱟ᱾ ᱟᱨ ᱫᱩᱠ ᱠᱟᱛᱷᱟ ᱫᱚ ᱱᱚᱜᱼᱚᱭ ᱥᱟᱱᱛᱟᱲᱤ ᱵᱷᱟᱥᱟ ᱢᱳᱨᱪᱟ ᱨᱤᱱᱤᱡ ᱢᱟᱨᱟᱝ ᱱᱮᱛᱟ ᱡᱟᱦᱟᱸᱭ ᱛᱟᱵᱚᱱᱮ ᱛᱟᱦᱮᱸ ᱠᱟᱱᱟ, ᱥᱟᱦᱮᱵᱽ ᱨᱟᱢ ᱢᱩᱨᱢᱩ, ᱩᱱᱤ ᱵᱚᱸᱜᱟ ᱛᱟᱦᱮᱱᱟᱭ᱾ ᱟᱨ ᱚᱸᱰᱮ ᱟᱹᱠᱤᱱᱟᱜ ᱡᱟᱦᱟᱸ ᱡᱟᱱᱟᱢ ᱟᱹᱛᱩ, ᱚᱸᱰᱮ ᱦᱚᱸ ᱟᱹᱠᱤᱱ ᱠᱤᱱ ᱥᱮᱴᱮᱨ ᱞᱮᱱᱟ᱾ ᱟᱨ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱥᱟᱱᱛᱟᱲᱤ ᱵᱷᱟᱥᱟ ᱢᱳᱨᱪᱟ ᱨᱤᱱᱤᱡ ᱢᱤᱫᱴᱤᱡ ᱢᱟᱨᱟᱝ ᱟᱹᱭᱩᱨᱤᱭᱟᱹ ᱵᱚᱱ ᱟᱫ ᱠᱮᱫᱮᱭᱟ, ᱱᱚᱣᱟ ᱞᱟᱹᱜᱤᱫ ᱛᱮ ᱟᱹᱰᱤ ᱫᱩᱠ ᱨᱮᱭᱟᱜ ᱠᱷᱚᱵᱚᱨ᱾ ᱟᱫᱚ ᱡᱟᱦᱳ, ᱚᱱᱟ 8 ᱱᱚᱵᱷᱮᱢᱵᱚᱨ ᱡᱟᱦᱟᱸ ᱵᱚᱱ ᱫᱚᱦᱚ ᱟᱠᱟᱫ, ᱚᱱᱟ ᱥᱟᱱᱛᱟᱲᱤ ᱵᱷᱟᱥᱟ ᱢᱳᱨᱪᱟ ᱯᱟᱦᱴᱟ ᱥᱮᱫ ᱠᱷᱚᱱ ᱜᱮ ᱤᱱᱟᱹ ᱰᱮᱴ ᱨᱮᱜᱮ 2000 ᱥᱟᱞ ᱨᱮ ᱟᱵᱚ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜ ᱢᱟ ᱢᱮᱱᱛᱮ ᱱᱚᱣᱟ 15 ᱫᱤᱱ ᱢᱟᱲᱟᱝ ᱨᱮ, ᱥᱚᱨᱤ, ᱢᱤᱫ ᱦᱟᱯᱛᱟ ᱢᱟᱲᱟᱝ ᱨᱮ ᱟᱵᱚ ᱵᱚᱱ ᱠᱚᱨᱟᱣ ᱞᱮᱜᱼᱟ ᱜᱚᱢᱠᱮ ᱛᱟᱹᱠᱤᱱᱟᱜ ᱟᱹᱭᱩᱨ ᱛᱮ᱾ ᱢᱮᱱᱠᱷᱟᱱ ᱚᱱᱟ ᱫᱤᱱ ᱨᱮᱜᱮ ᱛᱮᱦᱮᱧ ᱱᱟᱦᱟᱜ ᱥᱟᱨᱱᱟ ᱫᱷᱚᱨᱚᱢ ᱢᱟᱱᱱᱚᱛᱟᱜ ᱞᱟᱹᱜᱤᱫ ᱟᱨ ᱜᱚᱢᱠᱮ ᱛᱟᱹᱠᱤᱱᱟᱜ ᱟᱹᱭᱩᱨ ᱛᱮᱜᱮ ᱚᱱᱟ ᱵᱚᱱ ᱦᱩᱭ ᱦᱚᱪᱚᱭᱮᱫᱼᱟ᱾ ᱚᱱᱟ ᱫᱚ ᱟᱹᱰᱤ ᱳᱭᱛᱤᱦᱟᱥᱤᱠ ᱫᱤᱱ ᱠᱟᱱᱟ᱾ ᱟᱨ ᱢᱟ ᱛᱟᱵᱚᱱ ᱱᱚᱜᱼᱚᱭ ᱜᱚᱢᱠᱮ ᱨᱤᱯᱳᱨᱴ ᱠᱚ ᱡᱟᱦᱟᱸᱭ ᱞᱟᱹᱭᱟᱫ ᱵᱚᱱᱟ, ᱟᱹᱠᱤᱱ ᱯᱟᱦᱴᱟ ᱥᱮᱫ ᱠᱷᱚᱱ, ᱟᱫᱚ ᱱᱤᱛᱚᱜ ᱫᱚ ᱟᱵᱚ ᱯᱟᱦᱴᱟ ᱥᱮᱫ ᱠᱷᱚᱱ ᱵᱚᱱ ᱟᱸᱡᱚᱢᱟ᱾ ᱢᱟ ᱥᱟᱱᱟᱢ ᱠᱚ ᱛᱟᱵᱚᱱ ᱱᱚᱣᱟ ᱪᱮᱛᱟᱱ ᱨᱮ ᱫᱷᱮᱭᱟᱱ ᱵᱚᱱ ᱮᱢ ᱢᱟ, ᱡᱮᱢᱚᱱ ᱡᱚᱛᱚ ᱦᱚᱲ ᱨᱤᱯᱳᱨᱴ ᱮᱢᱚᱜ ᱨᱮᱭᱟᱜ ᱵᱚᱱ ᱪᱮᱥᱴᱟᱭ ᱢᱟ ᱟᱵᱚᱨᱮᱱ ᱥᱮᱸᱜᱮᱞ ᱱᱮᱛᱟ ᱠᱚᱫᱚ᱾ ᱟᱫᱚ ᱢᱟᱥᱮ ᱟᱵᱚ ᱛᱟᱞᱟᱨᱮ, ᱟᱪᱪᱷᱟ, ᱪᱷᱳᱴᱟ ᱫᱟᱹᱠᱷᱤᱱ ᱦᱮᱢᱵᱨᱚᱢ ᱜᱚᱢᱠᱮ, ᱥᱟᱹᱨᱟᱹᱭᱠᱮᱞᱟ ᱠᱷᱟᱨᱥᱚᱣᱟ ᱡᱤᱞᱟ ᱵᱷᱟᱭᱤᱥ ᱯᱨᱮᱥᱤᱰᱮᱱᱴ ᱛᱟᱵᱚᱱ, ᱢᱟᱥᱮ ᱚᱱᱛᱮᱱᱟᱜ ᱨᱤᱯᱳᱨᱴ ᱠᱚ᱾ ᱱᱚᱜᱼᱚᱭ ᱛᱟᱵᱚᱱ 8 ᱱᱚᱵᱷᱮᱢᱵᱚᱨ ᱤᱫᱤ ᱠᱟᱛᱮ ᱟᱹᱰᱤ ᱥᱩᱨ ᱨᱮ ᱟᱵᱚ ᱥᱟᱯᱲᱟᱣ ᱦᱩᱭᱩᱜ ᱠᱟᱱᱟ ᱱᱤᱛᱚᱜ᱾ ᱟᱫᱚ ᱚᱱᱟ ᱠᱚᱵᱤᱱ ᱞᱟᱹᱭ ᱥᱚᱫᱚᱨ ᱞᱮᱠᱷᱟᱱ ᱫᱚ ᱟᱹᱰᱤ ᱵᱮᱥᱚᱜᱼᱟ ᱟᱹᱵᱤᱱ ᱯᱟᱦᱴᱟ ᱥᱮᱫ ᱠᱷᱚᱱ᱾ ᱟᱪᱪᱷᱟ, ᱟᱨ ᱠᱟᱹᱡ ᱫᱷᱟᱨᱟ ᱥᱟᱦᱮᱵ ᱨᱟᱢ ᱢᱩᱨᱢᱩ ᱤᱫᱤ ᱠᱟᱛᱮ ᱛᱷᱚᱲᱟᱧ ᱞᱟᱹᱭ ᱟᱯᱮᱭᱟ᱾ ᱡᱚᱠᱷᱚᱱ ᱤᱧ ᱮᱢᱯᱤᱧ ᱵᱮᱱᱟᱣ ᱮᱱᱟ 1998 ᱨᱮ, ᱤᱱᱟᱹᱠᱷᱟᱱ ᱥᱟᱱᱛᱟᱞᱤ ᱵᱷᱟᱥᱟ ᱢᱳᱨᱪᱟ ᱟᱨᱦᱚᱸ ᱠᱟᱹᱴᱤᱡ ᱠᱮᱴᱮᱡ ᱵᱮᱱᱟᱣ ᱨᱟᱠᱟᱵ ᱨᱩᱣᱟᱹᱲ ᱠᱟᱛᱮ ᱡᱳᱨᱥᱳᱨ ᱟᱱᱫᱳᱞᱚᱱ ᱨᱮᱭᱟᱜ ᱯᱷᱟᱭᱥᱞᱟ ᱦᱩᱭ ᱮᱱᱟ᱾ ᱛᱚ ᱳᱭᱮᱥᱴ ᱵᱮᱝᱜᱚᱞ ᱟᱥᱮᱠᱟ ᱫᱚ CPM ᱠᱚᱣᱟᱜ ᱫᱟᱞᱟᱞᱤ ᱠᱟᱹᱢᱤ ᱨᱮᱠᱚ ᱛᱟᱦᱮᱸ ᱠᱟᱱᱟ᱾ ᱞᱮᱠᱤᱱ ᱤᱧ ᱯᱩᱨᱟᱹ ᱵᱷᱟᱨᱚᱛ ᱤᱧ ᱪᱮᱥᱴᱟ ᱠᱮᱜᱼᱟ, ᱟᱵᱚ ᱥᱟᱱᱛᱟᱞ ᱥᱚᱝᱜᱚᱴᱷᱚᱱ ᱠᱚ, ᱡᱮ ᱫᱮᱞᱟ ᱵᱚᱱ ᱥᱟᱱᱛᱟᱞᱤ ᱵᱷᱟᱥᱟ ᱢᱳᱨᱪᱟ ᱥᱟᱞᱟᱜ ᱜᱟᱛᱮᱜ ᱯᱮ, ᱟᱨ ᱤᱧᱟᱹᱜ ᱟᱹᱭᱩᱨ ᱛᱮ ᱟᱯᱮ ᱠᱚᱣᱟᱜ ᱜᱚᱲᱚ ᱛᱮ ᱱᱚᱣᱟ ᱟᱱᱫᱳᱞᱚᱱ ᱵᱚ ᱠᱮᱴᱮᱡᱟ᱾ ᱟᱫᱚ ᱟᱥᱮᱠᱟ ᱣᱮᱥᱴ ᱵᱮᱝᱜᱚᱞ ᱨᱮᱫᱚ ᱩᱱ ᱡᱚᱦᱚᱜ ᱯᱨᱮᱥᱤᱰᱮᱱᱴ ᱮ ᱛᱟᱦᱮᱸ ᱠᱟᱱᱟ ᱵᱳᱭᱫᱚᱱᱟᱛᱷ ᱥᱚᱨᱮᱱ ᱟᱨ ᱡᱮᱱᱟᱨᱮᱞ ᱥᱮᱠᱨᱮᱴᱟᱨᱤ ᱫᱩᱠᱷᱤᱨᱟᱢ ᱦᱟᱸᱥᱫᱟ ᱟᱨ ᱵᱷᱟᱭᱤᱥ ᱯᱨᱮᱥᱤᱰᱮᱱᱴ ᱥᱟᱦᱮᱵᱽ ᱨᱟᱢ ᱢᱩᱨᱢᱩ᱾ ᱟᱫᱚ ᱱᱩᱠᱩ CPM ᱨᱮᱱ ᱫᱟᱞᱟᱞ ᱠᱚᱫᱚ ᱱᱚᱣᱟ ᱢᱮᱱ ᱠᱚ ᱮᱦᱚᱵ ᱠᱮᱜᱼᱟ ᱡᱮ ᱥᱟᱞᱠᱷᱟᱱ ᱢᱩᱨᱢᱩ ᱢᱟ BJP ᱠᱟᱱᱟᱭ ᱟᱨ ᱱᱚᱣᱟ ᱵᱷᱟᱥᱟ ᱟᱱᱫᱳᱞᱚᱱ ᱨᱮ ᱨᱟᱡᱽᱱᱤᱛᱤ ᱟᱹᱜᱩᱭᱮᱜᱼᱟᱭ, ᱟᱵᱚ ᱫᱚ ᱵᱟᱵᱚ ᱜᱚᱲᱚᱜᱼᱟ᱾ ᱟᱫᱚᱧ ᱢᱮᱛᱟᱫ ᱠᱚᱣᱟ, ᱟᱨᱮ, ᱵᱷᱟᱥᱟ ᱮᱭᱤᱴ ᱥᱤᱰᱩᱞ ᱡᱟᱦᱟᱸᱭ ᱯᱟᱨᱴᱤ ᱜᱮ ᱜᱚᱲᱚ ᱪᱮ ᱥᱟᱯᱳᱨᱴ, ᱚᱱᱟ ᱨᱮᱫᱚ ᱪᱮᱫ ᱵᱟᱹᱲᱤᱡᱚᱜᱼᱟ? ᱵᱤᱱᱟᱹ ᱯᱟᱨᱴᱤᱭᱟᱜ ᱜᱚᱲᱚ ᱪᱮ ᱥᱚᱨᱠᱟᱨᱟᱜ ᱜᱚᱲᱚ ᱛᱮᱢᱟ ᱱᱚᱣᱟ ᱵᱟᱭ ᱦᱩᱭᱩᱜᱼᱟ᱾ ᱛᱚ ᱯᱟᱨᱴᱤ ᱠᱚᱫᱚ ᱟᱞᱚ ᱵᱚ ᱧᱮᱞ ᱢᱟ, ᱵᱷᱟᱥᱟ ᱪᱮᱫ ᱞᱮᱠᱟᱛᱮ ᱵᱚ ᱟᱸᱜᱚᱪ ᱦᱚᱪᱚᱭᱟ, ᱡᱮᱛ ᱛᱮ ᱦᱚᱲ ᱵᱚ ᱜᱚᱲᱚᱜᱼᱟ᱾ ᱞᱮᱠᱤᱱ ᱵᱟᱠᱚ ᱢᱟᱱᱟᱜ ᱠᱟᱱ ᱛᱟᱦᱮᱸᱫ᱾ ᱛᱚ ᱱᱩᱭ ᱥᱟᱦᱮᱵᱽ ᱨᱟᱢ ᱢᱩᱨᱢᱩ ᱜᱮ ᱢᱮᱱ ᱠᱮᱜᱼᱟ, ᱤᱧ ᱫᱚ ᱥᱟᱞᱠᱷᱟᱱ ᱢᱩᱨᱢᱩᱧ ᱜᱚᱲᱚᱣᱟᱭᱟ, ᱴᱷᱤᱠ ᱜᱮ ᱠᱟᱛᱷᱟᱭᱮᱜᱼᱟ᱾ ᱟᱨᱮ ᱠᱷᱚᱡ ᱫᱚ ᱱᱟᱨᱟ ᱜᱮᱵᱚ ᱮᱢᱟ, ᱚᱞᱪᱤᱠᱤ ᱫᱚ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ᱾ ᱯᱟᱨᱞᱤᱭᱟᱢᱮᱱᱴ ᱵᱷᱤᱛᱟᱹᱨ ᱨᱮᱢᱟ ᱵᱟᱵᱚ ᱵᱚᱞᱚ ᱫᱟᱲᱮᱭᱟᱜᱼᱟ᱾ ᱱᱤᱛ ᱱᱩᱭ ᱵᱚᱞᱚ ᱟᱠᱟᱱᱟᱭ, ᱜᱮᱭᱟᱱᱤ ᱦᱚᱲ ᱠᱟᱱᱟᱭ᱾ ᱤᱧ ᱫᱩᱧ ᱜᱚᱲᱚᱜ ᱜᱮᱭᱟ, ᱟᱥᱮᱠᱟ ᱣᱮᱥᱴ ᱵᱮᱝᱜᱚᱞ ᱯᱮ ᱜᱚᱲᱚᱜ ᱵᱟᱯᱮ ᱜᱚᱲᱚᱜ᱾ ᱤᱱᱟᱹ ᱛᱟᱭᱚᱢ ᱚᱵᱷᱤᱨᱟᱢ ᱵᱮᱥᱨᱟ, ᱱᱩᱠᱩ ᱠᱚᱦᱚᱸ ᱠᱚ ᱢᱮᱱ ᱠᱮᱜᱼᱟ, ᱜᱚᱲᱚᱜ ᱜᱮᱭᱟᱵᱚ᱾ ᱤᱱᱟᱹ ᱛᱟᱭᱚᱢ ᱠᱩᱥᱟᱹᱞ ᱵᱟᱥᱠᱮ, ᱩᱱᱤ ᱦᱚᱸᱭ ᱢᱮᱱ ᱠᱮᱜᱼᱟ, ᱤᱧ ᱦᱚᱸ ᱥᱟᱞᱠᱷᱟᱱ ᱢᱩᱨᱢᱩᱧ ᱜᱚᱲᱚᱣᱟᱭᱟ᱾ ᱤᱱᱟᱹᱠᱷᱟᱱ ᱢᱚᱡᱽᱵᱩᱨᱤ ᱛᱮ ᱟᱥᱮᱠᱟ ᱣᱮᱥᱴ ᱵᱮᱝᱜᱚᱞ ᱫᱚᱠᱚ ᱥᱟᱱᱛᱟᱞᱤ ᱵᱷᱟᱥᱟ ᱢᱳᱨᱪᱟ ᱨᱮᱠᱚ ᱥᱮᱞᱮᱫ ᱮᱱᱟ᱾ ᱛᱚ ᱥᱟᱦᱮᱵᱽ ᱨᱟᱢ ᱢᱩᱨᱢᱩ ᱱᱚᱣᱟ ᱵᱟᱭ ᱯᱷᱟᱭᱥᱞᱟ ᱞᱮᱠᱷᱟᱱ ᱱᱚᱣᱟ ᱫᱚ ᱵᱟᱭ ᱦᱩᱭ ᱠᱚᱜᱼᱟ᱾ ᱟᱨ ᱤᱱᱟᱹ ᱛᱟᱭᱚᱢ ᱜᱩᱡᱩᱜ ᱦᱟᱹᱵᱤᱡ ᱱᱩᱭ ᱫᱚ ᱤᱧᱟᱹᱜ ᱥᱚᱢᱚᱨᱛᱷᱚᱱ ᱨᱮ ᱟᱨ ᱟᱱᱫᱳᱞᱚᱱ ᱨᱮ ᱜᱚᱲᱚᱭᱮᱱᱟᱭ᱾ ᱛᱟᱞᱟᱨᱮ ᱟᱡᱟᱜ ᱢᱮᱫ ᱨᱮᱭᱟᱜ ᱯᱨᱚᱵᱞᱮᱢ ᱤᱫᱤ ᱠᱟᱛᱮ ᱵᱚᱦᱚᱜ ᱨᱮᱭᱟᱜ ᱚᱯᱟᱨᱮᱥᱚᱱ ᱠᱚ ᱦᱩᱭ ᱞᱮᱱᱟ᱾ ᱟᱨᱤᱧ ᱟᱸᱡᱚᱢᱟ 60-70 ᱞᱟᱠᱷ ᱴᱟᱠᱟ ᱠᱷᱚᱨᱪᱟ ᱞᱮᱱᱟ᱾ ᱟᱡᱤᱡ ᱜᱤᱫᱽᱨᱟᱹ ᱵᱟᱢᱵᱟᱭ ᱨᱮ ᱠᱟᱹᱢᱤᱭᱟᱭ ᱨᱤᱞᱟᱭᱮᱱᱥ ᱨᱮ, ᱛᱚ ᱩᱱᱤᱭᱟᱜ ᱜᱚᱲᱚ ᱛᱮ ᱱᱚᱣᱟ ᱠᱚ ᱦᱩᱭᱮᱱ ᱞᱮᱱᱟ᱾ ᱞᱮᱠᱤᱱ ᱱᱚᱜᱼᱚᱭ ᱦᱚᱞᱟ ᱵᱚᱸᱜᱟᱭᱮᱱᱟᱭ, ᱟᱫᱚ ᱛᱷᱚᱲᱟ ᱵᱟᱰᱟᱭᱮᱱᱟ ᱡᱮ ᱚᱱᱟ ᱵᱨᱮᱱ ᱴᱤᱭᱩᱢᱟᱨ ᱞᱮᱠᱟ ᱚᱯᱟᱨᱮᱥᱚᱱ ᱵᱟᱫ ᱦᱩᱭ ᱞᱮᱱᱟ, ᱟᱨ ᱠᱮᱱᱥᱟᱨ ᱨᱮᱭᱟᱜ ᱤᱭᱟᱹ ᱠᱚᱦᱚᱸ ᱦᱮᱡ ᱮᱱᱛᱮ ᱚᱱᱟ ᱠᱚ ᱪᱮᱫ ᱞᱮᱠᱟ ᱜᱚᱲᱵᱚᱲᱮᱱᱛᱮ ᱵᱚᱸᱜᱟᱭᱮᱱᱟ᱾ ᱛᱚ ᱩᱱᱤᱭᱟᱜ ᱟᱹᱰᱤ ᱭᱳᱜᱽᱫᱟᱱ᱾ ᱤᱱᱟᱹ ᱛᱟᱭᱚᱢ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱥᱟᱞᱟᱜ ᱧᱟᱯᱟᱢ ᱡᱚᱦᱚᱜ ᱦᱚᱸᱭ ᱛᱟᱦᱮᱸ᱾ ᱟᱨ ᱟᱵᱚ ᱥᱟᱱᱛᱟᱞᱤ ᱵᱷᱟᱥᱟ ᱢᱳᱨᱪᱟ ᱡᱟᱦᱟᱸ ᱵᱷᱟᱨᱚᱛ ᱥᱚᱨᱠᱟᱨ ᱟᱨ ᱦᱤᱱᱫᱩᱥᱛᱟᱱᱤ, ᱜᱟᱱᱫᱷᱤ ᱦᱤᱱᱫᱩᱥᱛᱟᱱᱤ ᱥᱟᱦᱤᱛᱭᱚ ᱥᱚᱵᱷᱟ ᱨᱟᱡᱽᱜᱷᱟᱴ ᱫᱤᱞᱞᱤ ᱥᱮᱫ ᱠᱷᱚᱱ ᱡᱟᱦᱟᱸ ᱟᱣᱟᱨᱰ ᱮᱢ ᱞᱮᱱᱟ, ᱥᱟᱱᱛᱟᱞᱤ ᱵᱷᱟᱥᱟ ᱢᱳᱨᱪᱟ ᱠᱚ ᱮᱢᱟᱫ ᱵᱚᱱ ᱛᱟᱦᱮᱸᱫ, ᱚᱱᱟ ᱦᱚᱸ ᱟᱡ ᱜᱮ ᱟᱵᱚ ᱢᱳᱨᱪᱟ ᱛᱚᱨᱚᱯ ᱥᱮᱫ ᱠᱷᱚᱱ ᱮ ᱨᱤᱥᱤᱵᱷ ᱞᱟᱜᱼᱟ᱾ ᱟᱫᱚ ᱟᱵᱚᱣᱟᱜ ᱱᱚᱣᱟ ᱵᱷᱟᱥᱟ ᱵᱤᱡᱚᱭ ᱨᱮᱭᱟᱜ ᱴᱟᱨᱱᱤᱝ ᱯᱚᱭᱮᱱᱴ ᱠᱤᱛᱟᱹᱵ ᱨᱮ ᱟᱡᱟᱜ ᱚᱱᱟ ᱨᱤᱥᱤᱵᱷ ᱨᱮᱭᱟᱜ ᱯᱷᱳᱴᱳ ᱦᱚᱸ ᱢᱮᱱᱟᱜᱼᱟ᱾ ᱛᱚ ᱱᱚᱣᱟ ᱠᱚ ᱞᱮᱠᱟᱛᱮ ᱱᱩᱭ ᱥᱟᱹᱨᱤᱜᱮ ᱥᱟᱞᱠᱷᱟᱱ ᱢᱩᱨᱢᱩᱣᱟᱜ ᱟᱹᱭᱩᱨ ᱪᱮᱛᱟᱱ ᱨᱮ ᱟᱡᱟᱜ ᱟᱹᱰᱤ ᱯᱟᱹᱛᱭᱟᱹᱣ ᱟᱨ ᱥᱟᱱᱛᱟᱞᱤ ᱵᱷᱟᱥᱟ ᱢᱳᱨᱪᱟ ᱟᱱᱫᱳᱞᱚᱱ ᱨᱮ ᱟᱡᱟᱜ ᱯᱟᱹᱛᱭᱟᱹᱣ ᱟᱨ ᱥᱟᱱᱛᱟᱞᱤ ᱵᱷᱟᱥᱟ ᱵᱚ ᱮᱭᱤᱴ ᱥᱤᱰᱩᱞ ᱠᱮᱜᱼᱟ, ᱱᱚᱣᱟ ᱨᱮ ᱱᱩᱭᱟᱜ ᱟᱹᱰᱤ ᱢᱟᱨᱟᱝ ᱡᱳᱜᱽᱫᱟᱱ ᱛᱟᱦᱮᱸ ᱠᱟᱱᱟ᱾ ᱟᱨ ᱮᱱᱟᱝ ᱥᱮᱛᱟᱜ ᱤᱧ ᱫᱚ ᱢᱟᱱᱮ ᱥᱮᱱᱚᱜ ᱵᱟᱝ ᱥᱮᱱᱚᱜ ᱪᱮᱫ ᱤᱧ ᱪᱤᱠᱟᱹᱭᱟ, ᱟᱹᱰᱤ ᱤᱭᱟᱹ ᱛᱤᱧ ᱛᱟᱦᱮᱸ ᱠᱟᱱᱟ᱾ ᱞᱮᱠᱤᱱ ᱢᱮᱰᱟᱢ ᱡᱳᱨᱮ ᱮᱢ ᱠᱮᱜᱼᱟ ᱡᱮ ᱱᱩᱭ ᱦᱚᱲ ᱮᱦᱚᱵ ᱠᱷᱚᱱ ᱢᱩᱪᱟᱹᱫ ᱟᱢᱮ ᱯᱟᱸᱡᱟ ᱠᱮᱫ ᱢᱮᱭᱟ, ᱟᱢᱮ ᱜᱚᱲᱚᱣᱟᱫ ᱢᱮᱭᱟ, ᱛᱮᱦᱮᱧ ᱫᱚ ᱚᱸᱰᱮ ᱥᱮᱱᱚᱜ ᱫᱚ ᱮᱠᱫᱚᱢ ᱡᱚᱨᱩᱨᱤ ᱜᱮᱭᱟ᱾ ᱤᱧ ᱥᱟᱹᱨᱤᱜᱮ ᱢᱚᱱᱮᱧ ᱵᱮᱱᱟᱣ ᱠᱮᱜᱼᱟ ᱡᱮ ᱱᱩᱠᱩ ᱢᱩᱸᱰᱟᱹ ᱠᱚ ᱢᱤᱴᱤᱝ ᱨᱤᱧ ᱥᱮᱱᱚᱜ᱾ ᱩᱱᱤ ᱫᱚ ᱤᱧ ᱵᱟᱝ ᱧᱮᱞ ᱠᱟᱛᱮ ᱡᱮᱢᱚᱱ ᱱᱚᱣᱟ ᱫᱷᱟᱹᱨᱛᱤ ᱠᱷᱚᱱ ᱟᱞᱚᱭ ᱵᱤᱫᱟᱹᱭᱚᱜ ᱢᱟ᱾ ᱚᱱᱠᱟᱛᱮ ᱛᱮᱦᱮᱧ ᱵᱟᱱᱟ ᱦᱚᱲ ᱞᱤᱧ ᱥᱮᱱ ᱞᱮᱱᱟ᱾ ᱡᱚᱦᱟᱨ᱾ ᱛᱟᱹᱠᱤᱱᱟᱜ ᱠᱟᱛᱷᱟ ᱠᱷᱚᱱ ᱟᱵᱚ ᱵᱚᱱ ᱵᱟᱰᱟᱭ ᱧᱟᱢ ᱠᱮᱜᱼᱟ, ᱥᱟᱦᱮᱵᱽᱨᱟᱢ ᱢᱩᱨᱢᱩ ᱛᱤᱱᱟᱹᱜ ᱮ ᱜᱚᱲᱚ ᱞᱮᱜᱼᱟ ᱥᱟᱱᱛᱟᱲᱤ ᱵᱷᱟᱥᱟ ᱢᱳᱨᱪᱟ ᱟᱨ ᱥᱟᱱᱛᱟᱲᱤ ᱵᱷᱟᱥᱟ ᱞᱟᱲᱟᱣᱱᱟ ᱨᱮ᱾ ᱟᱫᱚ ᱱᱚᱜᱼᱚᱭ ᱵᱚᱱ ᱟᱸᱡᱚᱢ ᱠᱮᱜᱼᱟ, ᱟᱨ ᱱᱚᱣᱟ ᱞᱟᱹᱜᱤᱫ ᱢᱟ ᱜᱚᱢᱠᱮ ᱛᱟᱹᱠᱤᱱ ᱦᱚᱸ ᱥᱟᱨᱦᱟᱣ᱾ ᱟᱨ ᱱᱚᱜᱼᱚᱭ ᱥᱟᱦᱮᱵᱽᱨᱟᱢ ᱢᱩᱨᱢᱩ ᱟᱵᱚ ᱛᱟᱞᱟ ᱠᱷᱚᱱᱮ ᱵᱚᱸᱜᱟ ᱛᱟᱞᱟᱭᱮᱱᱟ᱾ ᱟᱫᱚ ᱚᱱᱟ ᱞᱟᱹᱜᱤᱫ ᱛᱮ ᱢᱤᱫᱴᱤᱡ ᱟᱵᱚ ᱢᱟᱨᱟᱝ ᱟᱹᱜᱩᱣᱟᱹᱱ, ᱢᱟᱱᱮ, ᱞᱤᱰᱟᱨ ᱵᱚᱱ ᱟᱫ ᱠᱮᱫᱮᱭᱟ᱾ ᱟᱨ ᱱᱚᱣᱟ ᱜᱮ ᱫᱩᱠ ᱨᱮᱭᱟᱜ ᱠᱟᱛᱷᱟ ᱫᱚ᱾ ᱟᱨ ᱢᱟᱥᱮ ᱛᱟᱵᱚᱱ ᱟᱵᱚ ᱛᱟᱞᱟᱨᱮ ᱛᱟᱨᱚᱠ ᱥᱚᱨᱮᱱ, ᱳᱭᱮᱥᱴ ᱵᱮᱝᱜᱚᱞ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱥᱚᱱᱟᱡᱷᱩᱨᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱨᱮᱱ ᱡᱮᱱᱟᱨᱮᱞ ᱦᱮᱰ᱾ ᱡᱟᱦᱟᱸ ᱠᱷᱚᱵᱚᱨ ᱱᱤᱛ ᱵᱚ ᱟᱸᱡᱚᱢ ᱠᱮᱫᱟ, ᱟᱹᱰᱤ ᱫᱩᱠ᱾ ᱡᱟᱦᱟᱸᱭ ᱫᱚ ᱟᱵᱚᱭᱤᱡ ᱡᱮᱣᱮᱫ ᱵᱚᱸᱜᱟ ᱥᱟᱶ ᱞᱟᱹᱲᱦᱟᱹᱭ ᱠᱟᱫᱟᱭ, ᱢᱟᱨᱟᱝ ᱥᱮᱱᱟ ᱟᱫᱷᱟᱨ ᱛᱮ, ᱡᱟᱦᱟᱸᱭ ᱫᱚ ᱥᱟᱦᱮᱵᱽᱨᱟᱢ ᱢᱩᱨᱢᱩ ᱜᱚᱢᱠᱮ ᱵᱚᱸᱜᱟ ᱛᱟᱞᱟᱭᱮᱱᱟᱭ᱾ ᱟᱨ ᱱᱩᱭ ᱜᱚᱢᱠᱮ ᱛᱟᱞᱟ ᱛᱮᱜᱮ ᱟᱵᱚ ᱵᱚ ᱱᱚᱣᱟ ᱵᱚ ᱡᱤᱛᱠᱟᱹᱨ ᱫᱟᱲᱮᱭᱟᱫᱟ᱾ ᱥᱟᱦᱮᱵᱽ ᱥᱟᱶ ᱡᱩᱫᱤ ᱵᱟᱭ ᱡᱚᱲᱟᱣ ᱠᱚᱜᱼᱟᱭ, ᱯᱟᱞᱮ ᱱᱚᱝᱠᱟᱱᱟᱜ ᱡᱤᱛᱠᱟᱹᱨ ᱟᱹᱰᱤ ᱢᱩᱥᱠᱤᱞ ᱨᱮᱦᱚᱸ ᱦᱮᱡ ᱠᱚᱜᱼᱟ᱾ ᱡᱟᱠ, ᱟᱫᱚ ᱢᱟᱹᱱᱢᱤ ᱡᱟᱱᱟᱢ ᱞᱮᱠᱷᱟᱡ ᱵᱚᱸᱜᱟ ᱛᱟᱞᱟ ᱜᱮᱭᱟ ᱵᱚ ᱡᱮᱛᱮ ᱦᱚᱲ ᱜᱮ, ᱢᱮᱱᱠᱷᱟᱱ ᱱᱚᱜᱼᱚᱭ ᱡᱮ ᱤᱛᱤᱦᱟᱥᱟᱜ ᱢᱟᱱᱮ ᱥᱟᱠᱟᱢ ᱨᱮ ᱟᱭᱟᱜ ᱧᱩᱛᱩᱢ ᱚᱞ ᱮᱱᱟ, ᱱᱚᱣᱟ ᱵᱚ ᱫᱤᱥᱟᱹ ᱠᱟᱛᱮ ᱟᱵᱚᱭᱤᱡ ᱜᱚᱢᱠᱮ ᱡᱟᱦᱟᱸᱭᱟᱜ ᱜᱚᱲᱚ ᱧᱟᱢ ᱟᱠᱟᱫᱟᱭ ᱥᱟᱦᱮᱵᱽᱨᱟᱢ ᱜᱚᱢᱠᱮ, ᱵᱚ ᱩᱭᱦᱟᱹᱨᱮ ᱢᱟ ᱱᱚᱝᱠᱟᱱ ᱫᱤᱱ ᱦᱤᱞᱳᱜ ᱯᱨᱚᱛᱮᱠ ᱵᱚᱪᱷᱚᱨ ᱜᱮ᱾ ᱟᱨ ᱩᱱᱤᱭᱟᱜ ᱯᱷᱳᱴᱳ ᱠᱚᱦᱚᱸ ᱠᱟᱞᱮᱠᱴ ᱠᱟᱛᱮ ᱩᱱᱤ ᱜᱚᱢᱠᱮᱭᱟᱜ ᱧᱩᱛᱩᱢ ᱛᱮᱦᱚᱸ ᱯᱨᱚᱛᱮᱠ ᱵᱚᱪᱷᱚᱨ ᱟᱵᱚᱣᱟᱜ ᱞᱟᱹᱠᱛᱤ ᱠᱟᱱᱟ, ᱥᱮᱸᱜᱮᱞ ᱯᱟᱦᱴᱟ ᱥᱮᱫ ᱠᱷᱚᱱ ᱦᱚᱸ ᱩᱱᱤ ᱜᱚᱢᱠᱮ ᱩᱭᱦᱟᱹᱨ ᱠᱟᱛᱮ ᱚᱱᱟ ᱥᱟᱨᱦᱟᱣ ᱡᱚᱝ ᱨᱮᱱᱟᱜ ᱠᱟᱛᱷᱟ ᱛᱩᱞᱟᱹ ᱥᱟᱢᱟᱝᱟ᱾ ᱠᱟᱨᱚᱱ ᱤᱛᱤᱦᱟᱥ ᱫᱚ ᱱᱚᱝᱠᱟ ᱜᱮ ᱛᱮᱭᱟᱨᱚᱜ ᱜᱮᱭᱟ ᱯᱨᱚᱛᱮᱠᱴᱤ, ᱡᱟᱦᱟᱸ ᱫᱚ ᱟᱵᱚᱣᱟᱜ ᱥᱟᱱᱛᱟᱲ ᱛᱮ ᱟᱹᱫᱤᱵᱟᱹᱥᱤ ᱠᱚᱣᱟᱜ ᱤᱛᱤᱦᱟᱥ ᱠᱚᱫᱚ ᱩᱱᱟᱹᱜ ᱰᱷᱮᱨ ᱵᱟᱭ ᱪᱚᱨᱪᱟᱜ ᱜᱮᱭᱟ᱾ ᱵᱮᱥ ᱞᱮᱠᱟ ᱠᱤᱪᱷᱩ ᱜᱚᱞᱯᱚ ᱠᱟᱛᱷᱟ ᱠᱚᱫᱚ ᱟᱸᱡᱚᱢ ᱠᱟᱫᱟ ᱱᱤᱱᱟᱹᱜ ᱫᱤᱱ, ᱥᱟᱹᱨᱤ ᱜᱮᱛᱚ ᱱᱤᱱᱟᱹᱜ ᱫᱤᱱ ᱡᱟᱦᱟᱸᱭ ᱜᱚᱢᱠᱮ ᱠᱚᱠᱚ ᱞᱟᱹᱲᱦᱟᱹᱭ ᱠᱟᱫᱟ ᱟᱨ ᱜᱚᱢᱠᱮᱭᱟᱜ ᱟᱹᱭᱩᱨ ᱛᱮ ᱥᱟᱱᱛᱟᱲᱤ ᱯᱟᱹᱨᱥᱤ ᱵᱚ ᱡᱤᱛᱠᱟᱹᱨ ᱠᱟᱫᱟ, ᱛᱮᱦᱮᱧ ᱵᱷᱟᱨᱚᱛ ᱫᱚ ᱵᱟᱝᱟ, ᱜᱚᱴᱟ ᱯᱨᱤᱛᱷᱤᱵᱤ ᱡᱟᱠᱟᱛ ᱱᱚᱣᱟ ᱥᱟᱱᱛᱟᱲᱤ ᱟᱲᱟᱝ, ᱥᱟᱱᱛᱟᱲᱤ ᱵᱷᱟᱥᱟ, ᱥᱟᱱᱛᱟᱲᱤ ᱞᱤᱯᱤ ᱱᱤᱛ ᱫᱚ ᱪᱚᱨᱪᱟ ᱨᱮ ᱦᱤᱡᱩᱜ ᱠᱟᱱᱟ᱾ ᱢᱮᱱᱠᱷᱟᱱ ᱱᱚᱣᱟ ᱡᱩᱫᱤ ᱵᱷᱟᱨᱚᱛ ᱨᱮ 8 ᱥᱤᱰᱩᱞ ᱨᱮ ᱵᱟᱭ ᱥᱮᱞᱮᱫ ᱠᱚᱜᱼᱟ, ᱛᱮᱦᱮᱧ ᱱᱚᱣᱟ ᱵᱷᱟᱥᱟ ᱟᱫ ᱪᱟᱵᱟ ᱠᱚᱜᱼᱟ ᱯᱟᱞᱮ᱾ ᱟᱫᱚ ᱟᱹᱰᱤ ᱥᱟᱨᱦᱟᱣ ᱜᱚᱢᱠᱮ, ᱟᱨ ᱱᱚᱜᱼᱚ ᱱᱚᱝᱠᱟ ᱤᱛᱤᱦᱟᱥ ᱨᱮ ᱧᱩᱛᱩᱢᱮ ᱥᱟᱢᱟᱝ ᱠᱮᱫᱟᱭ ᱟᱭᱟᱜ᱾ ᱜᱟᱯᱟ ᱦᱤᱞᱳᱜ ᱟᱵᱚ ᱛᱟᱢᱟᱢ ᱟᱹᱫᱤᱵᱟᱹᱥᱤ ᱥᱟᱱᱛᱟᱲ ᱵᱚᱭᱦᱟ ᱠᱚᱵᱚ ᱩᱭᱦᱟᱹᱨᱮ ᱜᱮᱭᱟ ᱟᱨ ᱩᱭᱦᱟᱹᱨ ᱞᱟᱹᱠᱛᱤ ᱠᱟᱱᱟ᱾ ᱚᱱᱟ ᱥᱟᱶ ᱥᱟᱶᱛᱮ ᱱᱤᱭᱟᱹᱧ ᱞᱟᱹᱭᱟ, ᱱᱚᱜᱼᱚᱭ ᱡᱮ ᱜᱚᱢᱠᱮ ᱥᱟᱹᱨᱤᱜᱮ ᱢᱤᱫᱴᱮᱱ ᱯᱚᱭᱮᱱᱴ ᱮ ᱞᱟᱹᱭ ᱠᱮᱫᱟᱭ ᱡᱮ ᱩᱱ ᱚᱠᱛᱚ ᱦᱚᱸ ᱟᱹᱰᱤ ᱜᱟᱱ ᱦᱚᱲ ᱱᱚᱣᱟ ᱵᱟᱠᱚ ᱵᱩᱡᱷᱟᱹᱣᱮᱫ ᱛᱟᱦᱮᱸᱫ, ᱵᱟᱠᱚ ᱜᱚᱨᱚᱜ ᱠᱟᱱ ᱛᱟᱦᱮᱸᱫ, ᱢᱮᱱᱠᱷᱟᱱ ᱥᱟᱦᱮᱵᱽ ᱨᱟᱢ ᱜᱚᱢᱠᱮ, ᱱᱩᱭ ᱜᱚᱢᱠᱮ ᱵᱩᱡᱷᱟᱹᱣ ᱠᱟᱛᱮ ᱥᱟᱦᱮᱵᱟᱜ ᱵᱤᱪᱟᱹᱨ ᱮ ᱠᱩᱥᱤᱭᱟᱜ ᱛᱮ ᱥᱟᱦᱮᱵ ᱮ ᱜᱚᱲᱚ ᱟᱫᱮᱭᱟ, ᱡᱮᱣᱮᱫ ᱵᱚᱸᱜᱟ ᱜᱚᱲᱚ ᱟᱫᱮ ᱛᱮ ᱛᱮᱦᱮᱧ ᱱᱚᱣᱟ ᱠᱟᱹᱢᱤ ᱥᱟᱠᱥᱮᱥ ᱮᱱᱟ᱾ 22ᱥᱮ ᱰᱤᱥᱮᱢᱵᱚᱨ 2003 ᱥᱟᱞ ᱵᱷᱟᱥᱟ ᱡᱤᱛᱠᱟᱹᱨ ᱮᱱᱟ᱾ ᱟᱫᱚ ᱱᱚᱝᱠᱟ ᱜᱮ ᱟᱵᱚ ᱥᱟᱨᱱᱟ ᱫᱷᱚᱨᱚᱢ ᱠᱳᱰ ᱡᱟᱦᱟᱸ ᱱᱤᱛ ᱵᱚᱱ ᱞᱟᱲᱟᱣ ᱠᱟᱫᱟ, ᱱᱚᱣᱟ ᱦᱚᱸ ᱱᱩᱭ ᱜᱚᱢᱠᱮ ᱟᱵᱚᱭᱤᱡ ᱡᱮᱣᱮᱫ ᱵᱚᱸᱜᱟ ᱟᱥᱤᱥ ᱛᱮᱜᱮ, ᱜᱚᱲᱚ ᱛᱮᱜᱮ ᱱᱚᱣᱟ ᱦᱚᱸ ᱥᱚᱢᱵᱷᱚᱵᱚᱜᱼᱟ᱾ ᱡᱩᱫᱤ ᱩᱱ ᱚᱱᱟ ᱨᱟᱸᱪᱤ ᱨᱮᱱᱟᱜ ᱠᱚᱨᱢᱚᱥᱩᱪᱤ ᱡᱩᱫᱤ ᱵᱮᱥ ᱥᱟᱺᱦᱤᱡ ᱵᱚ ᱥᱟᱯᱲᱟᱣ ᱠᱟᱜ ᱠᱷᱟᱱ, ᱱᱚᱣᱟ ᱨᱮ ᱡᱚᱱᱚ ᱥᱚᱢᱟᱜᱚᱢ ᱡᱩᱫᱤ ᱵᱚ ᱫᱮᱠᱷᱟᱣ ᱫᱟᱲᱮᱭᱟᱜᱼᱟ, ᱱᱚᱰᱮ ᱠᱷᱚᱱ ᱜᱮ ᱠᱤᱱᱛᱩ ᱟᱜᱟᱢᱤ ᱫᱤᱱ ᱱᱚᱣᱟ ᱵᱷᱟᱥᱟ ᱟᱱᱫᱳᱞᱚᱱ ᱞᱮᱠᱟᱜᱮ ᱱᱚᱣᱟ ᱦᱚᱸ ᱫᱷᱚᱨᱚᱢ ᱟᱱᱫᱳᱞᱚᱱ, ᱱᱚᱣᱟ ᱡᱤᱛᱠᱟᱹᱨ ᱞᱮᱠᱟ ᱢᱤᱫᱴᱮᱱ ᱟᱵᱚᱦᱟᱣᱟ ᱛᱮᱭᱟᱨ ᱟᱠᱟᱱᱟ᱾ ᱚᱱᱟ ᱠᱟᱨᱚᱱ ᱛᱮᱜᱮ ᱟᱵᱚ ᱦᱚᱸ ᱱᱤᱛᱚᱜ ᱱᱚᱣᱟ ᱯᱩᱨᱟᱹ ᱠᱳᱥᱤᱥ ᱦᱩᱭᱩᱜᱼᱟ, ᱡᱮᱭᱥᱮ ᱥᱟᱦᱮᱵᱽ ᱨᱟᱢ ᱜᱚᱢᱠᱮ ᱜᱚᱲᱚ ᱠᱟᱣᱫᱮᱭᱟᱭ ᱜᱚᱢᱠᱮ, ᱟᱵᱚ ᱠᱚᱦᱚᱸ ᱛᱟᱢᱟᱢ ᱞᱤᱰᱟᱨ ᱱᱚᱣᱟ ᱩᱭᱦᱟᱹᱨ ᱠᱟᱛᱮ ᱟᱡ ᱞᱮᱠᱟ ᱵᱚ ᱜᱚᱲᱚᱣᱟᱭ ᱢᱟ ᱜᱚᱢᱠᱮ, ᱡᱮ ᱢᱟ ᱜᱚᱢᱠᱮ ᱟᱹᱵᱤᱱ ᱛᱟᱦᱮᱸ ᱛᱩᱞᱩᱡ ᱱᱚᱣᱟ ᱵᱚ ᱡᱤᱛᱠᱟᱹᱨ ᱜᱮᱭᱟ ᱡᱟᱦᱟᱸ ᱵᱟᱝ ᱡᱟᱦᱟᱸ ᱟᱫᱷᱟᱨ ᱛᱮ᱾ ᱟᱫᱚ ᱩᱱ ᱦᱤᱞᱳᱜ ᱨᱮᱱᱟᱜ ᱠᱟᱹᱢᱤ ᱦᱚᱨᱟ ᱡᱟᱦᱟᱸᱭ ᱡᱟᱦᱟᱸ ᱫᱟᱭᱤᱛᱛᱚ ᱨᱮᱵᱚ ᱥᱟᱢᱟᱝ ᱠᱟᱫᱟ, ᱚᱱᱟ ᱫᱟᱭᱤᱛᱛᱚ ᱟᱵᱚ ᱩᱱ ᱦᱤᱞᱳᱜ ᱵᱚ ᱠᱚᱨᱟᱣ ᱢᱟ᱾ ᱟᱨ ᱡᱟᱦᱟᱸ ᱛᱤᱱᱟᱹᱜ ᱦᱚᱲ ᱠᱚ ᱪᱟᱞᱟᱜᱼᱟ, ᱱᱩᱠᱩᱣᱟᱜ ᱦᱮᱡ ᱥᱮᱱ ᱨᱮᱱᱟᱜ ᱫᱟᱭᱤᱛᱛᱚ ᱠᱚ ᱡᱚᱛᱚ ᱦᱚᱲ ᱵᱚ ᱠᱚᱨᱟᱣ ᱢᱟ, ᱡᱟᱛᱮ ᱠᱚᱨᱮ ᱠᱳᱱᱳ ᱨᱚᱠᱚᱢ ᱚᱯᱨᱤᱭᱚ ᱜᱷᱚᱴᱚᱱᱟ ᱩᱱ ᱦᱤᱞᱳᱜ ᱟᱞᱚ ᱦᱩᱭᱩᱜ ᱢᱟ᱾ ᱚᱱᱟ ᱥᱟᱶ ᱥᱟᱶᱛᱮ ᱱᱤᱭᱟᱹᱧ ᱞᱟᱹᱭᱟ ᱡᱮ ᱠᱤᱪᱷᱩ ᱵᱮᱠᱛᱤᱜᱚᱛᱚ ᱵᱷᱟᱵᱮ ᱡᱮᱛᱮ ᱦᱚᱲ ᱜᱮ ᱡᱚᱢᱟᱜ ᱠᱷᱟᱹᱡᱟᱹᱲᱤ ᱠᱚ ᱥᱮ ᱨᱚᱦᱚᱲ ᱡᱟᱦᱟᱸ ᱡᱤᱱᱤᱥ ᱠᱚ, ᱚᱱᱟ ᱥᱚᱸᱜᱮ ᱛᱟᱨᱟ ᱠᱟᱜ ᱢᱟᱵᱚ᱾ ᱠᱟᱨᱚᱱ ᱩᱱ ᱦᱤᱞᱳᱜ ᱫᱚ ᱯᱩᱨᱟᱹ ᱴᱟᱨᱜᱮᱴ ᱫᱚᱦᱚᱭ ᱢᱟᱵᱚ ᱡᱮ ᱢᱟᱴᱷ ᱨᱮ 12 ᱵᱟᱡᱮ ᱠᱷᱚᱱ ᱢᱚᱨᱟᱵᱟᱫᱤ ᱢᱟᱴᱷ ᱨᱮᱵᱚ ᱥᱮᱴᱮᱨᱚᱜ ᱢᱟ᱾ ᱟᱨ 12 ᱵᱟᱡᱮ ᱠᱷᱚᱱ 3 ᱵᱟᱡᱮ ᱫᱷᱟᱹᱨᱤᱡ ᱚᱱᱟ ᱢᱟᱴᱷ ᱨᱮ ᱡᱟᱦᱟᱸ ᱛᱤᱱᱟᱹᱜ ᱫᱟᱜ ᱡᱟᱹᱯᱩᱫ ᱡᱟᱦᱟᱱᱟᱜ ᱯᱚᱨᱤᱥᱛᱷᱤᱛᱤ ᱨᱮᱦᱚᱸ ᱵᱟᱵᱚ ᱞᱟᱲᱟᱜ᱾ ᱢᱟᱱᱮ ᱵᱷᱟᱨᱚᱛ ᱥᱚᱨᱠᱟᱨ ᱮ ᱧᱮᱞ ᱫᱟᱲᱮᱭᱟᱜ ᱢᱟᱭ ᱡᱮᱱᱚ ᱩᱱ ᱦᱤᱞᱳᱜ ᱟᱹᱫᱤᱵᱟᱹᱥᱤ ᱥᱟᱱᱛᱟᱲ ᱵᱚᱭᱦᱟ ᱠᱚᱫᱚ ᱥᱮ ᱥᱟᱱᱛᱟᱲ ᱠᱚᱫᱚ ᱥᱮ ᱟᱹᱫᱤᱵᱟᱹᱥᱤ ᱠᱚᱫᱚ ᱚᱱᱟ ᱠᱚ ᱢᱟᱱᱮ ᱡᱤᱛᱠᱟᱹᱨ ᱜᱮᱭᱟ, ᱱᱚᱝᱠᱟᱱ ᱥᱚᱝᱠᱚᱞᱯᱚ ᱦᱟᱛᱟᱣ ᱠᱟᱛᱮ ᱜᱮᱵᱚ ᱥᱮᱱᱚᱜ ᱢᱟ᱾ ᱨᱮᱸᱜᱮᱡ ᱨᱮᱦᱚᱸ ᱢᱤᱫ ᱫᱤᱱᱟᱜ ᱵᱮᱯᱟᱨ, ᱩᱱ ᱦᱤᱞᱳᱜ ᱫᱚ ᱠᱟᱹᱴᱤᱡ ᱫᱮᱨᱤ ᱠᱟᱛᱮ ᱵᱚ ᱡᱚᱢᱟ, ᱡᱟᱦᱟᱸᱭ ᱠᱚ ᱡᱚᱢ ᱵᱟᱵᱚ ᱫᱟᱲᱮᱭᱟᱜᱼᱟ ᱠᱳᱱᱳ ᱠᱟᱨᱚᱱ ᱛᱮ, ᱱᱚᱣᱟ ᱩᱭᱦᱟᱹᱨ ᱠᱟᱛᱮ ᱵᱚ ᱥᱮᱱᱚᱜ ᱢᱟ᱾ ᱟᱨ ᱩᱱ ᱦᱤᱞᱳᱜ ᱠᱟᱹᱢᱤ ᱦᱚᱨᱟ ᱵᱮᱥ ᱜᱮᱵᱚ ᱥᱟᱢᱴᱟᱣ ᱠᱟᱫᱟ, ᱟᱜᱟᱢᱤ ᱫᱤᱱ ᱚᱱᱟ ᱨᱮᱱᱟᱜ ᱮᱯᱷᱮᱠᱴ ᱯᱟᱲᱟᱜᱼᱟ᱾ ᱵᱷᱟᱨᱚᱛ ᱥᱚᱨᱠᱟᱨ ᱡᱮᱦᱮᱛᱩ ᱱᱚᱨᱮᱱᱫᱨᱚ ᱢᱳᱫᱤ ᱜᱚᱢᱠᱮ ᱪᱟᱞᱟᱜ ᱟᱭ 15 ᱛᱟᱹᱨᱤᱠᱷ, ᱚᱱᱟ ᱨᱮᱱᱟᱜ ᱮᱯᱷᱮᱠᱴ ᱠᱤᱱᱛᱩ ᱩᱱ ᱦᱤᱞᱳᱜ ᱯᱟᱲᱟᱜᱼᱟ᱾ ᱠᱟᱨᱚᱱ ᱟᱵᱚ ᱚᱸᱰᱮ ᱠᱷᱚᱱ ᱜᱮ ᱜᱚᱢᱠᱮ ᱢᱤᱫᱴᱮᱱ ᱵᱷᱟᱨᱚᱛ ᱥᱚᱨᱠᱟᱨ ᱮ ᱪᱮᱛᱟᱵᱚᱱᱤ ᱮᱢᱟᱭᱟ ᱡᱮ ᱟᱞᱮᱭᱟᱜ ᱵᱷᱳᱴ ᱥᱮ ᱟᱞᱮᱭᱟᱜ ᱵᱷᱳᱴ ᱡᱩᱫᱤᱢ ᱠᱷᱚᱡᱚᱜ ᱠᱷᱟᱱ ᱟᱞᱮ ᱱᱚᱣᱟ ᱥᱟᱨᱱᱟ ᱫᱷᱚᱨᱚᱢ ᱠᱳᱰ ᱦᱚᱸ ᱮᱢ ᱦᱩᱭᱩᱜ ᱛᱟᱢᱟ᱾ ᱱᱚᱝᱠᱟᱱᱟᱜ ᱡᱟᱦᱟᱸ ᱞᱮᱠᱟᱱ ᱵᱟᱨᱛᱟ ᱫᱚ ᱠᱚᱞᱮ, ᱢᱟᱱᱮ, ᱠᱳᱞᱟᱭ ᱵᱷᱟᱨᱚᱛ ᱥᱚᱨᱠᱟᱨ ᱴᱷᱮᱱ᱾ ᱛᱟᱦᱚᱞᱮ ᱟᱵᱚᱣᱟᱜ ᱡᱚᱱᱚᱥᱚᱢᱟᱜᱚᱢ ᱧᱮᱞ ᱠᱟᱛᱮ ᱜᱮ ᱵᱷᱟᱨᱚᱛ ᱥᱚᱨᱠᱟᱨ ᱦᱚᱸ ᱵᱤᱪᱟᱹᱨᱟᱭ᱾ ᱟᱨ ᱟᱨᱦᱚᱸ ᱜᱚᱢᱠᱮ ᱠᱚ ᱢᱮᱱᱟᱜ ᱠᱚᱣᱟ, ᱚᱱᱟ ᱞᱮᱠᱟᱛᱮ ᱱᱤᱱᱟᱹᱜ ᱜᱤᱧ ᱞᱟᱹᱭᱟ, ᱟᱹᱰᱤ ᱢᱟᱱᱮ ᱱᱚᱜᱼᱚᱭ ᱢᱤᱫᱴᱮᱱ ᱫᱩᱠ ᱥᱚᱝᱵᱟᱫ ᱧᱟᱢ ᱮᱱᱟ, ᱮᱱᱛᱮ ᱨᱮᱦᱚᱸ ᱱᱚᱣᱟ ᱢᱤᱫᱴᱮᱱ ᱢᱚᱱᱮ ᱡᱤᱣᱤ ᱟᱨᱚ ᱠᱮᱴᱮᱡ ᱮᱱᱟ ᱡᱮ ᱵᱟᱝᱟ, ᱢᱤᱫᱴᱮᱱ ᱥᱟᱦᱮᱵᱽ ᱨᱟᱢ ᱜᱚᱢᱠᱮ ᱥᱟᱶᱛᱮ ᱜᱚᱢᱠᱮ ᱵᱷᱟᱨᱚᱛ ᱨᱮ ᱥᱟᱞᱠᱷᱟᱱ ᱢᱩᱨᱢᱩ ᱡᱤᱛᱠᱟᱹᱨ ᱟᱫ ᱵᱚᱱᱟ ᱢᱤᱫᱴᱮᱱ ᱡᱟᱦᱟᱸ ᱥᱟᱱᱛᱟᱲᱤ ᱯᱟᱹᱨᱥᱤ᱾ ᱟᱜᱟᱢᱤ ᱫᱤᱱ ᱦᱚᱸ ᱱᱩᱭ ᱜᱚᱢᱠᱮ ᱡᱮᱦᱮᱛ ᱵᱚᱸᱜᱟ ᱜᱮ ᱱᱚᱣᱟ ᱥᱟᱨᱱᱟ ᱫᱷᱚᱨᱚᱢ ᱠᱳᱰ ᱮ ᱡᱤᱛᱠᱟᱹᱨ ᱟᱵᱚᱱᱟᱭ ᱟᱵᱚᱣᱟᱜ ᱜᱚᱲᱚ ᱛᱮ ᱥᱮ ᱥᱟᱱᱟᱢ ᱟᱹᱫᱤᱵᱟᱹᱥᱤ ᱥᱟᱱᱛᱟᱲ ᱵᱚᱭᱦᱟᱜ ᱜᱚᱲᱚ ᱛᱮ᱾ ᱱᱤᱭᱟᱹ ᱠᱚ ᱞᱟᱹᱭ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ᱾ ᱟᱹᱰᱤ ᱟᱭᱢᱟ ᱥᱟᱨᱦᱟᱣ ᱟᱵᱚ ᱛᱟᱞᱟᱨᱮ ᱱᱚᱜᱼᱚᱭ ᱛᱟᱨᱟᱠ ᱥᱚᱨᱮᱱ ᱜᱚᱢᱠᱮ, ᱦᱩᱜᱽᱞᱤ ᱡᱚᱱ ᱥᱚᱵᱷᱟᱯᱚᱛᱤ, ᱱᱚᱣᱟ ᱟᱡᱟᱜ ᱵᱤᱪᱟᱹᱨ ᱠᱚ, ᱨᱤᱯᱳᱨᱴ ᱠᱚᱭ ᱞᱟᱹᱭ ᱠᱮᱜᱼᱟ ᱟᱨ ᱥᱟᱡᱮᱥᱚᱱ ᱠᱚᱭ ᱞᱟᱹᱭ ᱠᱮᱜᱼᱟ᱾ ᱟᱫᱚ ᱱᱚᱣᱟ ᱠᱚ ᱪᱮᱛᱟᱱ ᱨᱮ ᱢᱟ ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨ᱾ ᱦᱮᱞᱳ᱾ ᱦᱮᱸ, ᱵᱤᱠᱨᱚᱢ ᱢᱩᱨᱢᱩ ᱜᱚᱢᱠᱮ, ᱢᱟ ᱟᱸᱡᱚᱢᱚᱜ ᱠᱟᱱᱟ᱾ ᱴᱷᱤᱠ ᱜᱮᱭᱟ, ᱢᱟ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ ᱥᱟᱞᱟᱜ ᱛᱮ ᱡᱟᱦᱟᱸ ᱛᱤᱱᱟᱹᱜ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱵᱚ ᱥᱮᱴᱮᱨ ᱟᱠᱟᱱ, ᱥᱟᱱᱟᱢ ᱠᱚᱜᱮ ᱥᱮᱸᱜᱮᱞ ᱚᱵᱷᱤᱡᱟᱱ ᱯᱟᱦᱴᱟ ᱥᱮᱸᱜᱮᱞ ᱡᱚᱦᱟᱨ᱾ ᱤᱧ ᱚᱞ ᱤᱱᱰᱤᱭᱟ ᱢᱟᱹᱡᱷᱤ ᱯᱟᱨᱜᱟᱱᱟ ᱢᱟᱱᱰᱣᱟ, ᱥᱮᱸᱜᱮᱞ ᱡᱮᱞᱟ ᱯᱟᱨᱜᱟᱱᱟ, ᱫᱚᱠᱠᱷᱤᱱ ᱫᱤᱱᱟᱡᱽᱯᱩᱨ, ᱳᱭᱮᱥᱴ ᱵᱮᱝᱜᱚᱞ᱾ ᱟᱫᱚ ᱡᱟᱦᱟᱸ 8 ᱛᱟᱹᱨᱤᱠᱷ ᱟᱵᱚᱣᱟᱜ ᱯᱨᱳᱜᱨᱟᱢ ᱢᱮᱱᱟᱜᱼᱟ, ᱵᱤᱥᱥᱚ ᱥᱟᱨᱱᱟ ᱫᱷᱚᱨᱢᱚ ᱠᱳᱰ ᱡᱚᱱᱚᱥᱚᱵᱷᱟ, ᱱᱚᱣᱟ ᱦᱚᱸ ᱟᱹᱰᱤ ᱡᱳᱨᱛᱳᱨ ᱜᱮ ᱫᱚᱠᱠᱷᱤᱱ ᱫᱤᱱᱟᱡᱽᱯᱩᱨ ᱠᱷᱚᱱ ᱞᱮ ᱥᱟᱯᱲᱟᱣ ᱟᱠᱟᱱᱟ᱾ ᱟᱨ ᱚᱱᱟ ᱞᱮᱠᱟᱛᱮ ᱵᱟᱨ ᱫᱷᱟᱯ ᱨᱮ ᱟᱞᱮ ᱞᱮ ᱩᱰᱩᱠᱚᱜ ᱠᱟᱱᱟ᱾ ᱜᱟᱯᱟ ᱜᱳᱣᱲ ᱮᱠᱥᱯᱨᱮᱥ ᱛᱮ ᱠᱤᱪᱷᱩ ᱞᱮ ᱪᱟᱞᱟᱜᱼᱟ, ᱟᱨ ᱠᱤᱪᱷᱩ ᱫᱚ ᱯᱚᱨᱮᱨ ᱫᱤᱱ ᱥᱮᱛᱟᱜ ᱛᱮᱵᱟᱜᱟ ᱮᱠᱥᱯᱨᱮᱥ ᱢᱮᱱᱟᱜᱼᱟ, ᱨᱟᱢᱯᱩᱨᱦᱟᱴ ᱠᱷᱚᱱ ᱰᱩᱢᱠᱟ ᱦᱩᱭ ᱨᱟᱸᱪᱤ᱾ ᱛᱚ ᱥᱟᱸᱜᱮ ᱜᱮ ᱦᱟᱸᱜ ᱟᱞᱮ ᱱᱚᱸᱰᱮ ᱠᱷᱚᱱ ᱞᱮ ᱩᱰᱩᱠᱚᱜ ᱠᱟᱱᱟ᱾ ᱟᱨ ᱱᱚᱣᱟ ᱜᱮ ᱨᱤᱯᱳᱨᱴᱤᱝ ᱞᱮᱠᱟ ᱛᱮᱫᱚ᱾ ᱟᱨ ᱡᱟᱦᱟᱸ ᱟᱵᱚᱭᱤᱡ ᱥᱟᱦᱮᱵᱽ ᱨᱟᱢ ᱢᱩᱨᱢᱩᱣᱟᱜ ᱜᱚᱢᱠᱮ ᱞᱮᱠᱟ ᱛᱮᱫᱚ ᱟᱹᱞᱤᱧ ᱱᱚᱣᱟ ᱞᱤᱧ ᱞᱟᱹᱭᱟ ᱡᱮ 8 ᱛᱟᱹᱨᱤᱠᱷ ᱡᱩᱫᱤ ᱟᱵᱚ ᱱᱩᱭ ᱜᱚᱢᱠᱮᱭᱟᱜ ᱢᱤᱫᱴᱟᱝ ᱢᱚᱧᱪᱚ ᱵᱮᱱᱟᱣ ᱠᱟᱛᱮ ᱡᱩᱫᱤ ᱩᱭᱦᱟᱹᱨ ᱨᱩᱣᱟᱹᱲ ᱞᱮᱠᱟᱱᱟᱜ ᱢᱤᱫᱴᱮᱡ ᱠᱟᱹᱢᱤ ᱦᱚᱨᱟ ᱵᱚ ᱥᱟᱵ ᱫᱟᱲᱮ ᱞᱮᱠᱷᱟᱱ ᱯᱟᱪᱮ ᱵᱮᱥ ᱦᱩᱭ ᱠᱚᱜᱼᱟ᱾ ᱠᱟᱨᱚᱱ ᱟᱹᱰᱤ ᱜᱟᱹᱠᱷᱩᱲᱟᱱ ᱱᱮᱛᱟ, ᱟᱹᱰᱤ ᱟᱭᱢᱟ ᱠᱤᱪᱷᱩ ᱟᱵᱚ ᱵᱚ ᱪᱮᱫ ᱟᱠᱟᱫ ᱩᱱᱤ ᱴᱷᱮᱡ ᱠᱷᱚᱱ, ᱟᱨ ᱥᱟᱸᱜᱮ ᱫᱤᱱ ᱥᱟᱦᱮᱵᱽ ᱥᱟᱞᱟᱜ ᱮ ᱜᱚᱲᱚ ᱟᱠᱟᱱᱟ᱾ ᱯᱟᱪᱮ ᱱᱚᱣᱟ ᱛᱮᱦᱚᱸ ᱟᱵᱚᱨᱮᱱ ᱱᱮᱛᱟ ᱥᱮ ᱠᱟᱹᱢᱤᱭᱟᱹ ᱠᱚ ᱟᱨᱦᱚᱸ ᱢᱚᱱᱳᱵᱚᱞ ᱵᱟᱹᱲᱛᱤ ᱫᱟᱲᱮᱭᱟᱜᱼᱟ᱾ ᱟᱨ ᱱᱚᱣᱟ ᱜᱮ ᱟᱹᱞᱤᱧᱟᱜ ᱢᱮᱱ ᱫᱚ, ᱱᱩᱭᱟᱜ ᱩᱭᱦᱟᱹᱨ ᱨᱩᱣᱟᱹᱲ ᱞᱮᱠᱟᱛᱮ ᱡᱩᱫᱤ ᱟᱵᱚ ᱢᱚᱧᱪᱚ ᱵᱚ ᱵᱮᱱᱟᱣ ᱫᱟᱲᱮᱭᱟᱜᱼᱟ 8 ᱛᱟᱹᱨᱤᱠᱷ, ᱱᱚᱣᱟ ᱪᱮᱫ ᱞᱮᱠᱟ ᱦᱩᱭ ᱠᱚᱜᱼᱟ, ᱱᱚᱣᱟ ᱟᱹᱞᱤᱧᱟᱜ ᱵᱤᱪᱟᱹᱨ ᱞᱮᱠᱟ ᱛᱮᱞᱤᱧ ᱫᱚᱦᱚ ᱠᱮᱜᱼᱟ᱾ ᱟᱹᱰᱤ ᱟᱭᱢᱟ ᱥᱟᱨᱦᱟᱣ ᱵᱤᱠᱨᱚᱢ ᱢᱩᱨᱢᱩ᱾ ᱫᱚᱠᱠᱷᱤᱱ ᱫᱤᱱᱟᱡᱽᱯᱩᱨ ᱠᱷᱚᱱ ᱡᱟᱦᱟᱸ ᱨᱤᱯᱳᱨᱴ ᱠᱚᱭ ᱞᱟᱹᱭ ᱟᱫ ᱵᱚᱱᱟ, ᱟᱹᱰᱤ ᱵᱮᱥ᱾ ᱟᱨ ᱚᱱᱟ ᱥᱟᱡᱮᱥᱚᱱ ᱠᱚ ᱡᱟᱦᱟᱸᱭ ᱞᱟᱹᱭ ᱠᱮᱜᱼᱟ ᱥᱟᱦᱮᱵᱽ ᱨᱟᱢ ᱢᱩᱨᱢᱩ ᱜᱚᱢᱠᱮ ᱤᱫᱤ ᱠᱟᱛᱮ, ᱟᱫᱚ ᱱᱚᱣᱟ ᱦᱚᱸ ᱟᱹᱰᱤ ᱡᱚᱛᱷᱟᱛ ᱨᱮᱭᱟᱜ ᱠᱟᱱ ᱜᱮᱭᱟ᱾ ᱟᱫᱚ ᱵᱚᱱ ᱵᱤᱪᱟᱹᱨᱟ ᱱᱟᱦᱟᱜ᱾ ᱴᱷᱤᱠ ᱜᱮᱭᱟ, ᱢᱟ ᱟᱹᱰᱤ ᱥᱟᱨᱦᱟᱣ᱾ ᱢᱟ ᱛᱟᱵᱚᱱ ᱵᱮᱥᱛᱮ ᱦᱤᱡᱩᱜ ᱯᱮ᱾ ᱟᱨ ᱱᱚᱜᱼᱚᱭ ᱟᱵᱚᱨᱮᱱ ᱟᱥᱟᱢ ᱠᱚᱨᱮᱱ ᱠᱚ ᱚᱰᱚᱠ ᱟᱠᱟᱱᱟ ᱠᱚ, ᱟᱨ ᱟᱯᱮ ᱱᱟᱦᱟᱜ ᱡᱚᱦᱟᱨ᱾ ᱯᱟᱨᱚᱢ ᱛᱟᱵᱚᱱ ᱟᱥᱮᱴᱤ ᱨᱤᱱᱤᱡ ᱵᱷᱟᱭᱤᱥ ᱯᱨᱮᱥᱤᱰᱮᱱᱴ ᱥᱟᱹᱨᱟᱹᱭᱠᱮᱞᱟ ᱠᱷᱟᱨᱥᱟᱣᱟ ᱡᱤᱞᱟ᱾ ᱟᱪᱪᱷᱟ, ᱜᱚᱱᱮᱥ ᱪᱚᱸᱫᱽᱨᱚ ᱢᱩᱨᱢᱩ, ᱢᱟ ᱛᱟᱵᱚᱱ᱾ ᱟᱪᱪᱷᱟ, ᱪᱷᱳᱴᱟ ᱫᱟᱹᱠᱷᱤᱱ, ᱟᱪᱪᱷᱟ, ᱢᱟ ᱟᱢ ᱛᱟᱵᱚᱱ ᱞᱟᱹᱭ ᱞᱮᱢ᱾ ᱦᱚᱸ ᱜᱚᱢᱠᱮ, ᱟᱹᱞᱤᱧ ᱢᱤᱫ ᱰᱚᱸᱰᱮᱠ ᱯᱚᱨᱮ ᱱᱟᱦᱟᱜ ᱞᱤᱧ ᱞᱟᱹᱭᱮᱫᱼᱟ, ᱦᱮᱸ ᱪᱮ? ᱴᱷᱤᱠ, ᱴᱷᱤᱠ, ᱴᱷᱤᱠ᱾ ᱟᱫᱚ ᱢᱟᱥᱮ ᱛᱟᱵᱚᱱ, ᱱᱤᱛᱚᱜ ᱫᱚ ᱜᱚᱱᱮᱥ ᱪᱚᱱᱫᱨᱚ ᱢᱩᱨᱢᱩ, ᱥᱟᱨᱱᱟ ᱫᱷᱚᱨᱚᱢ ᱢᱟᱰᱣᱟ ᱨᱤᱱᱤᱡ ᱠᱮᱱᱫᱨᱤᱭᱚ ᱥᱚᱵᱷᱟᱯᱚᱛᱤ ᱟᱨ ᱯᱩᱨᱩᱞᱤᱭᱟᱹ ᱡᱳᱱᱟᱞ ᱦᱮᱰ ᱦᱚᱸ ᱠᱟᱱᱟᱭ᱾ ᱟᱡᱟᱜ ᱵᱤᱪᱟᱹᱨ ᱵᱚᱱ ᱟᱸᱡᱚᱢᱟ᱾ ᱦᱳᱭ, ᱢᱟ ᱥᱟᱱᱟᱢ ᱠᱚ ᱡᱚᱦᱟᱨ᱾ ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱟᱨ ᱥᱩᱵᱷᱟᱥ ᱪᱚᱱᱫᱨᱚ ᱢᱟᱱᱰᱤ, ᱯᱩᱨᱩᱞᱤᱭᱟᱹ ᱡᱮᱞᱟ ᱨᱮᱭᱟᱜ ᱡᱷᱟᱞᱫᱟ 2 ᱵᱞᱚᱠ, ᱡᱟᱦᱟᱸ ᱫᱚ ᱟᱹᱛᱩ ᱧᱩᱛᱩᱢ ᱫᱚ ᱜᱩᱰᱨᱟ ᱵᱮᱲᱟ᱾ ᱱᱚᱰᱮ ᱢᱤᱫ ᱟᱵᱚ ᱥᱮᱸᱜᱮᱞ ᱥᱟᱯᱲᱟᱣ ᱡᱚᱱᱚᱥᱚᱵᱷᱟ ᱦᱩᱭᱮᱱᱟ, ᱡᱟᱦᱟᱸ ᱫᱚ 8 ᱱᱚᱵᱷᱮᱢᱵᱚᱨ ᱥᱟᱨᱱᱟ ᱫᱷᱚᱨᱚᱢ ᱠᱳᱰ ᱡᱚᱱᱚᱥᱚᱵᱷᱟ ᱨᱮᱭᱟᱜ ᱥᱟᱸᱜᱮ ᱪᱟᱞᱟᱜ ᱫᱟᱲᱮᱭᱟᱜ ᱠᱚ ᱪᱮᱫ ᱞᱮᱠᱟ, ᱚᱱᱟ ᱨᱮᱭᱟᱜ ᱵᱤᱪᱟᱹᱨ ᱦᱟᱹᱴᱤᱧ᱾ ᱡᱷᱟᱞᱫᱟ ᱵᱞᱚᱠ ᱨᱮᱱ ᱯᱨᱮᱥᱤᱰᱮᱱᱴ ᱢᱟᱱ ᱞᱳᱠᱟᱞ ᱵᱞᱚᱠ ᱨᱮᱱ ᱥᱟᱱᱟᱢ ᱠᱟᱹᱢᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱨᱮ ᱟᱹᱞᱤᱧ ᱯᱟᱦᱴᱟ ᱥᱮᱫ ᱠᱷᱚᱱᱟᱜ ᱱᱚᱣᱟ ᱵᱤᱪᱟᱹᱨ ᱞᱤᱧ ᱞᱟᱹᱭᱟᱫ ᱠᱚᱣᱟ, ᱱᱚᱜᱼᱚᱭ ᱡᱮ ᱛᱤᱦᱤᱧ ᱟᱹᱫᱤᱵᱟᱹᱥᱤ ᱠᱚ ᱫᱷᱚᱨᱚᱢ ᱨᱮᱭᱟᱜ ᱢᱚᱨᱡᱟᱫᱟ ᱵᱟᱵᱚ ᱧᱟᱢ ᱟᱠᱟᱫᱼᱟ᱾ ᱵᱷᱟᱨᱚᱛ ᱫᱤᱥᱚᱢ ᱨᱮ 15 ᱠᱳᱴᱤ ᱟᱹᱫᱤᱵᱟᱹᱥᱤ ᱦᱚᱲ ᱢᱮᱱᱟᱜ ᱵᱚᱱᱟ, ᱢᱮᱱᱠᱷᱟᱱ ᱫᱷᱚᱨᱚᱢ ᱨᱮᱭᱟᱜ ᱱᱚᱣᱟ ᱟᱡᱟᱫᱤ ᱵᱟᱹᱱᱩᱜ ᱛᱟᱵᱚᱱ ᱠᱟᱨᱚᱱ ᱛᱮ ᱟᱵᱚᱨᱮᱱ ᱦᱚᱲ ᱮᱴᱟᱜ ᱮᱴᱟᱜ ᱫᱷᱚᱨᱚᱢ ᱛᱮᱠᱚ ᱫᱷᱚᱨᱢᱟᱱᱛᱚᱨᱤᱛᱚ ᱠᱟᱛᱮᱫ ᱟᱵᱚᱨᱮᱱ ᱦᱚᱲ ᱠᱚ ᱵᱟᱹᱭ ᱵᱟᱹᱭ ᱛᱮᱠᱚ ᱟᱹᱫᱷᱤᱭᱮᱫ ᱠᱚᱣᱟ, ᱠᱮ ᱦᱤᱱᱫᱩ ᱥᱮᱫ, ᱠᱮ ᱠᱷᱨᱤᱥᱴᱟᱱ ᱥᱮᱫ᱾ ᱱᱚᱝᱠᱟ ᱡᱩᱫᱤ ᱫᱤᱱ ᱫᱤᱱ ᱛᱮ ᱟᱵᱚᱨᱮᱱ ᱦᱚᱲ ᱠᱚ ᱮᱴᱟᱜ ᱫᱷᱚᱨᱚᱢ ᱛᱮᱠᱚ ᱥᱚᱲᱮ ᱵᱚᱞᱚᱜᱼᱟ, ᱛᱟᱦᱞᱮ ᱠᱷᱟᱱ ᱟᱵᱚᱣᱟᱜ ᱡᱟᱦᱟᱸ ᱯᱨᱟᱠᱨᱤᱛᱤᱠ ᱯᱩᱡᱟᱹᱨᱤ ᱡᱟᱦᱮᱨ ᱨᱮ ᱵᱚᱸᱜᱟᱜ ᱠᱟᱱ ᱦᱚᱲ ᱠᱚ ᱫᱤᱱ ᱫᱤᱱ ᱛᱮᱵᱚ ᱟᱫ ᱪᱟᱵᱟᱜᱼᱟ᱾ ᱜᱟᱯᱟ ᱫᱤᱱ ᱟᱵᱚᱨᱮᱱ ᱢᱟᱹᱡᱷᱤ ᱵᱟᱵᱟ ᱥᱮ ᱟᱵᱚᱨᱮᱱ ᱱᱟᱭᱠᱮ ᱵᱟᱵᱟ ᱵᱟᱦᱟ, ᱥᱚᱦᱨᱟᱭ, ᱥᱟᱠᱨᱟᱛ ᱥᱟᱶ ᱟᱵᱚ ᱵᱟᱯᱞᱟ ᱵᱤᱦᱟᱹ ᱨᱮ, ᱵᱷᱟᱸᱰᱟᱱ ᱨᱮ ᱟᱵᱚᱨᱮᱱ ᱱᱟᱭᱠᱮ ᱫᱚ ᱵᱟᱵᱚ ᱧᱮᱞ ᱧᱟᱢᱮᱭᱟ᱾ ᱚᱱᱟ ᱡᱟᱭᱜᱟ ᱨᱮ ᱱᱩᱠᱩ ᱯᱩᱨᱳᱦᱤᱛ ᱠᱚ, ᱯᱟᱴᱷᱟᱲ ᱠᱚ, ᱱᱩᱠᱩ ᱠᱚᱵᱚ ᱧᱮᱞ ᱧᱟᱢ ᱠᱚᱣᱟ ᱥᱮ ᱱᱩᱠᱩ ᱠᱚᱣᱟᱜ ᱫᱤᱭᱮ ᱜᱮ ᱟᱵᱚᱣᱟᱜ ᱥᱚᱢᱟᱡᱽ ᱨᱮ ᱱᱚᱝᱠᱟᱱᱟᱜ ᱥᱟᱢᱟᱡᱤᱠ ᱠᱨᱤᱭᱟᱠᱚᱞᱟᱯ ᱠᱚ ᱧᱮᱞᱚᱜᱚᱜᱼᱟ᱾ ᱟᱫᱚ ᱚᱱᱟ ᱞᱮᱠᱟ ᱛᱮᱜᱮ ᱛᱮᱦᱮᱧ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱵᱷᱟᱨᱚᱛ ᱟᱞᱮ ᱛᱮ ᱯᱷᱳᱱ ᱠᱚ ᱦᱮᱡ ᱠᱚᱜᱼᱟ, ᱴᱟᱣᱟᱨ ᱨᱮᱭᱟᱜ ᱯᱨᱚᱵᱞᱮᱢ ᱦᱩᱭ ᱠᱚᱜᱼᱟ᱾ ᱟᱪᱪᱷᱟ, ᱛᱟᱞᱟᱨᱮ ᱛᱟᱢ, ᱦᱮᱸ, ᱦᱮᱸ, ᱛᱟᱞᱟᱨᱮ ᱛᱟᱢ ᱵᱟᱞᱮ ᱟᱸᱡᱚᱢ ᱫᱟᱲᱮᱭᱟᱫᱼᱟ᱾ ᱦᱮᱞᱳ᱾ ᱱᱤᱛᱚᱜ ᱟᱸᱡᱚᱢᱚᱜ ᱠᱟᱱᱟ? ᱦᱳᱭ, ᱱᱤᱛᱚᱜ ᱫᱚ ᱟᱸᱡᱚᱢᱚᱜ ᱠᱟᱱᱟ᱾ ᱦᱮᱞᱳ᱾ ᱦᱳᱭ, ᱱᱤᱛᱚᱜ ᱫᱚ ᱟᱸᱡᱚᱢᱚᱜ ᱠᱟᱱᱟ᱾ ᱛᱷᱚᱲᱟ ᱱᱮᱴ ᱨᱮᱭᱟᱜ ᱯᱨᱚᱵᱞᱮᱢ ᱦᱩᱭᱩᱜ ᱠᱟᱱᱟ᱾ ᱛᱚᱵᱮ ᱡᱟᱜᱮ ᱮᱱᱛᱮ ᱨᱮᱦᱚᱸᱧ ᱪᱮᱥᱴᱟᱭᱟ ᱛᱤᱱᱟᱹᱜ ᱜᱟᱱ ᱟᱸᱡᱚᱢᱚᱜ ᱠᱟᱱᱟ᱾ ᱦᱮᱸ, ᱴᱷᱤᱠ᱾ ᱟᱫᱚ ᱩᱱᱠᱩ ᱥᱟᱸᱜᱮ ᱦᱚᱲ ᱛᱟᱞᱟᱨᱮ ᱞᱟᱹᱭ ᱦᱩᱭᱱᱟ, ᱟᱵᱚᱨᱮᱱ ᱡᱤᱣᱮᱫ ᱵᱚᱸᱜᱟ ᱡᱟᱦᱟᱸ ᱫᱩᱛ ᱦᱤᱥᱟᱹᱵ ᱛᱮ ᱟᱞᱮ ᱯᱟᱴᱷᱟᱣ ᱟᱠᱟᱫ ᱞᱮᱭᱟ, ᱩᱱᱤᱭᱟᱜ ᱵᱤᱪᱟᱹᱨ ᱦᱟᱹᱴᱤᱧ ᱞᱟᱹᱜᱤᱫ ᱛᱮ, ᱡᱮ ᱥᱟᱸᱜᱮ ᱦᱚᱲ ᱫᱚ ᱟᱛᱳ ᱫᱤᱥᱚᱢ ᱨᱮ ᱢᱮᱱᱟᱜ ᱠᱚᱣᱟ, ᱟᱨ ᱟᱛᱳ ᱫᱤᱥᱚᱢ ᱨᱮᱜᱮ ᱢᱟᱹᱡᱷᱤ ᱵᱟᱵᱟ ᱢᱮᱱᱟᱜ ᱟᱠᱟᱫᱮᱭᱟ, ᱱᱟᱭᱠᱮ ᱵᱟᱵᱟ ᱦᱚᱸ ᱢᱮᱱᱟᱜ ᱟᱠᱟᱫᱮᱭᱟ, ᱟᱵᱚᱨᱮᱱ ᱪᱟᱹᱠᱨᱤᱭᱟᱱ ᱦᱚᱲ, ᱛᱟᱛᱮ ᱢᱟᱥᱴᱟᱨ ᱮ ᱦᱩᱭᱩᱜ, ᱰᱟᱠᱛᱟᱨ ᱮ ᱦᱩᱭᱩᱜ, ᱥᱮ ᱡᱟᱦᱟᱱ ᱪᱮᱫ ᱜᱮ ᱯᱨᱚᱯᱷᱮᱥᱚᱱᱟᱞ ᱵᱷᱟᱵ ᱠᱟᱛᱮ ᱟᱭᱟᱜ ᱵᱮᱠᱛᱤᱜᱚᱛᱚ ᱪᱟᱹᱠᱨᱤ ᱨᱮ ᱢᱮᱱᱟᱜ ᱟᱠᱟᱫᱮ, ᱚᱱᱟ ᱫᱚ ᱟᱛᱳ ᱫᱤᱥᱚᱢ ᱨᱮᱜᱮ ᱢᱮᱱᱟᱜ ᱠᱚᱣᱟ᱾ ᱟᱨ ᱚᱱᱟ ᱥᱟᱶᱛᱮ ᱚᱞᱚᱜ ᱢᱟᱹᱭ ᱵᱟᱹᱵᱩ ᱛᱟᱠᱚ ᱦᱚᱸ ᱟᱛᱳ ᱫᱤᱥᱚᱢ ᱨᱮ ᱢᱮᱱᱟᱜ ᱠᱚᱣᱟ᱾ ᱱᱩᱠᱩ ᱥᱟᱱᱟᱢ ᱠᱚᱜᱮ ᱟᱛᱳ ᱨᱮ ᱢᱮᱱᱟᱜ ᱠᱚᱣᱟ᱾ ᱯᱟᱹᱨᱥᱤ ᱠᱚᱣᱟᱜ ᱛᱮᱦᱮᱧ ᱢᱟᱨᱟᱝ ᱵᱩᱨᱩ ᱠᱚ ᱨᱮᱡ ᱮᱫ ᱵᱚᱱᱟ, ᱠᱩᱲᱵᱤ ᱠᱚ ᱟᱹᱫᱤᱵᱟᱹᱥᱤᱜ ᱠᱟᱱᱟ, ᱢᱟᱱᱮ ᱡᱟᱹᱛᱤ ᱡᱩᱲᱩ ᱠᱚ ᱨᱮᱡ ᱮᱫ ᱵᱚᱱᱟ, ᱯᱷᱮᱠ ST ᱧᱩᱛᱩᱢ ᱠᱟᱛᱮᱫ ᱟᱵᱚᱨᱮᱱ ᱪᱟᱹᱠᱨᱤ ᱠᱚ ᱨᱮᱡ ᱮᱫ ᱵᱚᱱᱟ, ᱨᱮᱭᱟᱜ ᱢᱟᱱ ᱥᱚᱱᱢᱟᱱ ᱨᱮᱭᱟᱜ ᱨᱮᱡ ᱦᱚᱸᱠᱚ ᱨᱮᱡ ᱵᱚᱱᱟ, ᱚᱱᱱᱭᱟᱭ᱾ ᱢᱮᱱᱠᱷᱟᱱ ᱟᱵᱚᱨᱮᱱ ᱱᱚᱣᱟ ᱵᱟᱰᱟᱭ ᱴᱷᱤᱠ ᱠᱟᱛᱮ ᱨᱮᱦᱚᱸ ᱚᱠᱚᱭ ᱦᱚᱸ ᱱᱚᱣᱟ ᱤᱫᱤ ᱠᱟᱛᱮ ᱟᱛᱳ ᱨᱮ ᱦᱚᱦᱚ ᱡᱟᱣᱨᱟ ᱠᱟᱛᱮ, ᱵᱟᱝ ᱫᱚ ᱢᱟᱹᱡᱷᱤ ᱦᱚᱭ ᱦᱚᱦᱚ ᱡᱟᱣᱨᱟ ᱟᱠᱟᱫ ᱠᱚ, ᱵᱟᱝ ᱫᱚ ᱱᱟᱭᱠᱮ ᱵᱟᱵᱟ ᱦᱚᱦᱚ ᱡᱟᱣᱨᱟ ᱟᱠᱟᱫ ᱠᱚ, ᱵᱟᱝ ᱫᱚ ᱢᱤᱫᱴᱮᱱ ᱥᱴᱩᱰᱮᱱᱴ ᱥᱮ ᱪᱟᱹᱠᱨᱤᱡᱤᱵᱤ ᱦᱚᱲ ᱦᱟᱛᱟᱣ ᱟᱠᱟᱫ, ᱱᱤᱛ ᱦᱟᱹᱵᱤᱡ ᱛᱮ ᱚᱠᱟ ᱟᱹᱛᱩ ᱨᱮ ᱱᱚᱣᱟ ᱜᱟᱞᱢᱟᱨᱟᱣ ᱫᱚ ᱵᱟᱭ ᱦᱩᱭ ᱠᱟᱱᱟ᱾ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ, ᱥᱚᱢᱟᱡᱽ ᱫᱚ ᱵᱟᱭ ᱜᱚᱲᱚᱜ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱦᱟᱥᱟ ᱵᱷᱟᱥᱟ ᱡᱟᱹᱛᱤ ᱫᱷᱚᱨᱚᱢ ᱤᱫᱤ ᱠᱟᱛᱮ ᱠᱟᱹᱢᱤ ᱠᱟᱱᱟ, ᱢᱮᱱᱠᱷᱟᱱ ᱥᱚᱢᱟᱡᱽ ᱨᱮ ᱦᱚᱲ ᱢᱮᱱᱟᱜ ᱠᱚᱣᱟ, ᱥᱚᱢᱟᱡᱽ ᱫᱚ ᱱᱚᱣᱟ ᱵᱟᱭ ᱜᱚᱲᱚᱜ ᱠᱟᱱᱟ᱾ ᱟᱫᱚ ᱚᱱᱟ ᱠᱟᱛᱷᱟ ᱞᱟᱹᱭ ᱠᱟᱱᱟ, ᱢᱟᱹᱡᱷᱤ ᱵᱟᱵᱟ, ᱢᱟ ᱱᱚᱣᱟ ᱥᱚᱢᱟᱡᱽ ᱟᱢ ᱜᱚᱲᱚᱜ ᱢᱮ, ᱟᱵᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱜ ᱞᱟᱹᱜᱤᱫ ᱛᱮ, ᱟᱨ ᱵᱟᱝᱠᱷᱟᱱ ᱟᱞᱮ ᱱᱚᱣᱟ ᱟᱹᱛᱩ ᱨᱮᱜᱮ ᱚᱱᱠᱟᱱ ᱥᱤᱠᱠᱷᱤᱛᱚ ᱠᱚᱲᱟ ᱠᱤᱝᱵᱟ ᱠᱩᱲᱤ ᱢᱟᱹᱡᱷᱤ ᱵᱚᱫᱚᱞ ᱛᱮ ᱥᱮᱸᱜᱮᱞ ᱢᱟᱹᱡᱷᱤ ᱞᱮ ᱵᱮᱱᱟᱣᱮᱭᱟ᱾ ᱥᱮᱸᱜᱮᱞ ᱯᱚᱨᱤᱵᱟᱨ ᱥᱚᱢᱟᱡᱽ ᱱᱚᱰᱮ ᱞᱮ ᱯᱨᱚᱛᱤᱥᱴᱷᱤᱛᱚᱭᱟ᱾ ᱨᱩᱢᱩᱜ ᱵᱩᱞᱩᱜ ᱩᱰᱟᱹᱱ ᱰᱟᱸᱰᱚᱢ ᱦᱤᱝᱥᱟᱹ ᱡᱟᱦᱟᱸ ᱢᱟᱨᱮ ᱰᱟᱦᱟᱨ ᱢᱟᱨᱮ ᱩᱭᱦᱟᱹᱨ ᱨᱮᱭᱟᱜ ᱠᱟᱛᱷᱟ ᱠᱚ ᱢᱮᱱᱟᱜᱼᱟ, ᱚᱱᱟ ᱥᱩᱫᱷᱟᱹᱨ ᱠᱟᱛᱮ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱞᱟᱹᱜᱤᱫ ᱟᱵᱚᱨᱮᱱ ᱦᱚᱲ ᱴᱷᱮᱱ ᱛᱚᱱ ᱢᱚᱱ ᱫᱷᱚᱱ ᱟᱨ ᱥᱟᱶᱛ ᱠᱮ ᱥᱟᱛ ᱜᱚᱲᱚ ᱨᱮᱭᱟᱜ ᱵᱤᱪᱟᱹᱨ ᱟᱞᱮ ᱞᱮᱠᱟᱛᱮ ᱞᱮ ᱵᱮᱱᱟᱣ ᱨᱟᱠᱟᱵᱟ᱾ ᱱᱚᱣᱟ ᱠᱟᱛᱷᱟ ᱥᱟᱵ ᱨᱟᱠᱟᱵ ᱮᱱᱟ᱾ ᱫᱚᱥᱟᱨ ᱠᱟᱛᱷᱟ ᱥᱟᱵ ᱨᱟᱠᱟᱵ ᱮᱱᱟ, ᱱᱚᱣᱟ ᱟᱹᱛᱩ ᱠᱷᱚᱱᱟᱜ ᱜᱮ ᱟᱵᱚᱣᱟᱜ ᱵᱷᱳᱴ ᱛᱮ ᱟᱵᱚᱨᱮᱱ ᱦᱚᱲ ᱜᱮ ᱡᱚᱱᱚ ᱯᱨᱚᱛᱤᱱᱤᱫᱷᱤ ᱞᱮᱠᱟ ᱵᱚ ᱵᱟᱪᱷᱟᱣ ᱩᱰᱩᱠᱮᱫ ᱠᱚᱣᱟ, ᱱᱤᱨᱵᱟᱪᱚᱱᱮᱫ ᱠᱚᱣᱟ᱾ ᱢᱮᱱᱠᱷᱟᱱ ᱱᱤᱛ ᱦᱟᱹᱵᱤᱡ ᱛᱮ ᱟᱵᱚᱨᱮᱱ ᱡᱚᱱᱚ ᱯᱨᱚᱛᱤᱱᱤᱫᱷᱤ ᱟᱵᱚᱣᱟᱜ ᱞᱟᱹᱜᱤᱫ ᱛᱮᱫᱚ, ᱟᱵᱚᱣᱟᱜ ᱥᱚᱢᱟᱡᱽ ᱞᱟᱹᱜᱤᱫ ᱛᱮᱫᱚ ᱪᱮᱫ ᱠᱟᱛᱷᱟ ᱦᱚᱸ ᱵᱤᱪᱟᱹᱨ ᱦᱚᱸ ᱵᱟᱠᱚ ᱞᱟᱹᱭ ᱟᱠᱟᱫᱼᱟ, ᱵᱟᱠᱚ ᱨᱟᱠᱟᱵ ᱟᱠᱟᱫᱼᱟ᱾ ᱟᱛᱳ ᱴᱚᱞᱟ ᱨᱮᱱ ᱡᱟᱦᱟᱸᱭ ᱦᱮᱱᱟᱜ ᱠᱚ, ᱩᱱᱠᱩ ᱞᱟᱡ ᱡᱩᱲᱩᱣᱟᱱ ᱯᱨᱚᱛᱤᱱᱤᱫᱷᱤ ᱠᱚ, ᱩᱱᱠᱩ ᱦᱚᱸ ᱟᱵᱚᱣᱟᱜ ᱚᱫᱷᱤᱠᱟᱨ ᱞᱟᱹᱜᱤᱫ ᱟᱪᱪᱷᱟ, ᱵᱤᱨᱟᱢ ᱴᱩᱰᱩ, ᱟᱢ ᱢᱟᱭᱤᱠ᱾ ᱠᱮᱱᱫᱨᱤᱭᱚ ᱢᱚᱦᱟᱥᱚᱪᱤᱵᱽ, ᱥᱮᱸᱜᱮᱞ ᱥᱟᱨᱱᱟ ᱫᱷᱚᱨᱢ ᱟᱰᱣᱟ, ᱢᱟᱥᱮ ᱛᱟᱵᱚᱱ ᱵᱤᱪᱟᱹᱨ ᱠᱚ, ᱨᱤᱯᱳᱨᱴ ᱠᱚ ᱟᱹᱵᱤᱱ ᱵᱤᱱ ᱥᱟᱢᱟᱝᱟ᱾ ᱡᱚᱜᱚᱫᱤᱥ ᱢᱩᱨᱢᱩ᱾ ᱦᱮᱞᱳ᱾ ᱦᱚᱸ, ᱟᱸᱡᱚᱢᱚᱜ ᱠᱟᱱᱟ᱾ ᱛᱮᱦᱮᱧ ᱚᱱᱟ ᱡᱩᱢ ᱨᱮ ᱥᱮᱞᱮᱫ ᱟᱠᱟᱱ ᱟᱵᱚᱭᱤᱡ ᱡᱤᱣᱮᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱞᱟᱜ ᱛᱮ ᱡᱟᱦᱮᱨ ᱟᱭᱳ ᱥᱩᱢᱤᱛᱨᱟ ᱢᱮᱰᱟᱢ ᱟᱨ ᱥᱟᱱᱟᱢ ᱟᱵᱚᱨᱮᱱ ᱥᱮᱸᱜᱮᱞ ᱞᱤᱰᱟᱨᱥ ᱠᱚ, ᱠᱟᱹᱢᱤᱭᱟᱹ ᱠᱚ, ᱤᱧ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱥᱮᱸᱜᱮᱞ ᱡᱚᱦᱟᱨ᱾ ᱤᱧ ᱡᱚᱜᱚᱫᱤᱥ ᱢᱩᱨᱢᱩ, ᱱᱚᱭᱟᱜᱨᱟᱢ ᱵᱞᱚᱠ, ᱡᱷᱟᱲᱜᱨᱟᱢ ᱡᱮᱞᱟ, ᱳᱭᱮᱥᱴ ᱵᱮᱝᱜᱚᱞ, ᱟᱨ ᱥᱟᱨᱱᱟ ᱫᱷᱚᱨᱚᱢ ᱢᱟᱱᱰᱣᱟ ᱠᱮᱱᱫᱨᱤᱭᱚ ᱢᱚᱦᱟᱥᱚᱪᱤᱵᱽ᱾ ᱟᱨ ᱛᱮᱦᱮᱧ ᱜᱮ ᱟᱞᱮ ᱱᱚᱭᱟᱜᱨᱟᱢ ᱵᱞᱚᱠ ᱠᱚᱢᱤᱴᱤ, ᱚᱱᱟ ᱥᱟᱞᱟᱜ ᱛᱮ ᱢᱤᱫᱴᱟᱝ ᱥᱮᱸᱜᱮᱞ ᱢᱟᱹᱡᱷᱤ ᱪᱷᱟᱹᱴᱭᱟᱹᱨ ᱠᱟᱹᱢᱤ ᱦᱚᱨᱟ ᱨᱮ ᱟᱞᱮ ᱜᱟᱞᱢᱟᱨᱟᱣ ᱛᱟᱦᱮᱸ ᱠᱟᱱ ᱛᱟᱞᱮᱭᱟ᱾ ᱟᱫᱚ ᱚᱸᱰᱮ ᱠᱷᱚᱱ ᱱᱚᱭᱟᱜᱨᱟᱢ ᱵᱞᱚᱠ ᱨᱮᱫᱚ ᱟᱞᱮ ᱴᱨᱟᱭᱵᱮᱞ ᱮᱢᱯᱞᱚᱭᱤ ᱮᱥᱳᱥᱤᱭᱮᱥᱚᱱ ᱨᱮᱱ ᱥᱚᱵᱷᱟᱯᱚᱛᱤ ᱞᱮᱠᱟᱛᱮ ᱟᱹᱞᱤᱧᱟᱜ ᱩᱯᱨᱩᱢ ᱫᱚ ᱪᱷᱟᱹᱴᱭᱟᱹᱨ ᱮᱱᱟ, ᱟᱨ ᱢᱟᱱᱥᱤᱝ ᱢᱩᱨᱢᱩ ᱟᱞᱮᱨᱮᱱ ᱥᱟᱨᱱᱟ ᱫᱷᱚᱨᱚᱢ ᱢᱟᱱᱰᱣᱟ ᱯᱨᱮᱥᱤᱰᱮᱱᱴ ᱞᱮ ᱛᱮᱭᱟᱨ ᱠᱮᱫᱮᱭᱟ᱾ ᱟᱫᱚ ᱟᱞᱮ ᱱᱚᱭᱟᱜᱨᱟᱢ ᱵᱞᱚᱠ, ᱡᱷᱟᱲᱜᱨᱟᱢ ᱡᱮᱞᱟ, ᱵᱟᱨᱭᱟ ᱟᱛᱳ ᱨᱮ ᱵᱟᱨᱭᱟ ᱚᱧᱪᱚᱞ, ᱟᱨ ᱱᱚᱰᱮ ᱥᱟᱯᱛᱟᱦᱤᱠ ᱟᱛᱳ ᱡᱩᱢᱤᱫ ᱫᱩᱲᱩᱵ ᱦᱩᱭᱩᱜ ᱠᱟᱱ ᱛᱟᱦᱮᱸ ᱠᱟᱱᱟ᱾ ᱟᱨ ᱛᱮᱦᱮᱧ ᱦᱚᱸ ᱚᱱᱟ ᱦᱩᱭ ᱞᱮᱱᱟ᱾ ᱢᱟᱲᱟᱝ ᱥᱚᱯᱛᱟᱦᱚ ᱨᱮᱦᱚᱸ ᱟᱞᱮ ᱱᱚᱭᱟᱜᱨᱟᱢ ᱵᱞᱚᱠ ᱨᱮᱱ ᱥᱟᱱᱟᱢ ᱞᱤᱰᱟᱨᱥ ᱠᱚᱜᱮ ᱥᱮᱴᱮᱨ ᱞᱮ ᱛᱟᱦᱮᱸ ᱠᱟᱱᱟ ᱟᱨ ᱛᱮᱦᱮᱧ ᱦᱚᱸ ᱚᱸᱰᱮ ᱞᱮ ᱥᱮᱴᱮᱨ ᱮᱱᱟ᱾ ᱟᱨ ᱱᱚᱭᱟᱜᱨᱟᱢ ᱵᱞᱚᱠ ᱨᱮᱱᱟᱜ 3 ᱱᱚᱢᱵᱚᱨ ᱚᱧᱪᱚᱞ ᱤᱭᱟᱹ ᱡᱷᱩᱨᱤᱭᱟᱹ ᱟᱛᱳ ᱨᱮ ᱚᱱᱟ ᱜᱟᱯᱟᱞᱢᱟᱨᱟᱣ ᱛᱟᱦᱮᱸ ᱠᱟᱱᱟ᱾ ᱟᱛᱳ ᱨᱮᱱ ᱥᱟᱱᱟᱢ ᱠᱚᱲᱟ ᱠᱩᱲᱤ, ᱦᱟᱲᱟᱢ ᱵᱩᱲᱦᱤ ᱥᱟᱱᱟᱢ ᱠᱚᱜᱮ ᱚᱸᱰᱮ ᱥᱮᱞᱮᱫ ᱠᱚ ᱛᱟᱦᱮᱸ ᱠᱟᱱᱟ᱾ ᱟᱨ ᱚᱸᱰᱮ ᱜᱮ ᱟᱞᱮᱭᱟᱜ ᱱᱚᱣᱟ ᱜᱟᱯᱟᱞᱢᱟᱨᱟᱣ ᱛᱟᱦᱮᱸ ᱠᱟᱱᱟ᱾ ᱟᱫᱚ ᱚᱱᱟ ᱜᱟᱞᱢᱟᱨᱟᱣ ᱨᱮᱱᱟᱜ ᱩᱫᱽᱫᱮᱥᱥᱚ ᱫᱚ ᱟᱞᱮ ᱯᱮ ᱨᱚᱠᱚᱢ ᱞᱮᱠᱟᱛᱮᱞᱮ ᱫᱚᱦᱚ ᱞᱮᱫᱟ᱾ ᱢᱤᱫ ᱫᱚ ᱦᱩᱭᱩᱜ ᱠᱟᱱᱟ, ᱟᱵᱚ ᱵᱟᱧᱪᱟᱜ ᱞᱟᱹᱜᱤᱫ ᱛᱮ, ᱟᱵᱚᱣᱟᱜ ᱫᱷᱚᱨᱚᱢ ᱠᱳᱰ ᱧᱟᱢ ᱞᱟᱹᱜᱤᱫ ᱛᱮ, ᱟᱨ ᱱᱤᱛᱚᱜ ᱡᱟᱦᱟᱸᱭ ᱥᱤᱧ ᱧᱤᱫᱟᱹ ᱠᱟᱹᱢᱤ ᱨᱮᱠᱤᱱ ᱪᱷᱩᱴᱟᱹᱣ ᱟᱠᱟᱱ, ᱟᱵᱚ ᱠᱤᱱ ᱵᱟᱧᱪᱟᱣ ᱵᱚᱱ ᱞᱟᱹᱜᱤᱫ, ᱟᱵᱚ ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱡᱟᱦᱟᱸ 8 ᱱᱚᱵᱷᱮᱢᱵᱚᱨ ᱟᱵᱚ ᱨᱟᱸᱪᱤ ᱨᱮᱱᱟᱜ ᱢᱚᱨᱟᱵᱟᱫᱤ ᱨᱮ ᱡᱟᱦᱟᱸ ᱥᱟᱨᱱᱟ ᱫᱷᱚᱨᱚᱢ ᱠᱳᱰ ᱡᱚᱱᱚᱥᱚᱵᱷᱟ ᱟᱱᱫᱳᱞᱚᱱ ᱵᱚᱱ ᱦᱚᱦᱚ ᱟᱠᱟᱫᱟ, ᱚᱱᱟᱨᱮ ᱥᱟᱸᱜᱮ ᱦᱚᱲ ᱥᱮᱞᱮᱫᱚᱜ ᱨᱮᱱᱟᱜ᱾ ᱟᱨ ᱫᱚᱥᱟᱨ ᱫᱚ ᱛᱟᱦᱮᱸ ᱠᱟᱱᱟ, ᱚᱸᱰᱮ ᱨᱮᱱ ᱡᱟᱦᱟᱸᱭ ᱠᱩᱱᱩ ᱢᱩᱨᱢᱩ ᱧᱩᱛᱩᱢᱟᱱ ᱢᱟᱹᱡᱷᱤ ᱛᱟᱦᱮᱸ ᱠᱟᱱᱟ, ᱩᱱᱤ ᱢᱟᱹᱡᱷᱤ ᱫᱚ ᱥᱮᱸᱜᱮᱞ ᱢᱟᱹᱡᱷᱤ ᱞᱮᱠᱟᱛᱮ ᱪᱷᱟᱹᱴᱭᱟᱹᱨ᱾ ᱟᱫᱚ ᱚᱱᱟ ᱜᱟᱞᱢᱟᱨᱟᱣ ᱟᱹᱰᱤ ᱱᱟᱯᱟᱭ ᱛᱮ ᱦᱩᱭᱱᱟ᱾ ᱟᱨ ᱢᱟᱲᱟᱝ ᱦᱚᱸ ᱟᱨ ᱱᱤᱭᱟᱹ ᱢᱮᱥᱟᱛᱮ ᱠᱤᱭᱟᱹᱡᱷᱩᱨᱤᱭᱟᱹ ᱟᱹᱛᱩ ᱨᱮᱫᱚ ᱯᱩᱱ ᱫᱷᱟᱣ ᱱᱚᱣᱟ ᱜᱟᱞᱢᱟᱨᱟᱣ ᱫᱚ ᱦᱩᱭᱱᱟ᱾ ᱟᱨ ᱢᱤᱫ ᱪᱟᱸᱫᱚ ᱞᱮᱠᱟ ᱚᱸᱰᱮ ᱥᱟᱯᱛᱟᱦᱤᱠ ᱟᱹᱛᱩ ᱡᱩᱢᱤᱫ ᱫᱩᱲᱩᱵ ᱦᱩᱭᱱᱟ, ᱟᱠᱚ ᱞᱮᱠᱟ ᱛᱮᱠᱚ ᱠᱚᱨᱟᱣᱮᱫ ᱛᱟᱦᱮᱸ ᱠᱟᱱᱟ᱾ ᱟᱨ ᱚᱸᱰᱮ ᱢᱟᱹᱡᱷᱤ ᱚᱱᱟᱭ ᱠᱚᱨᱟᱣᱮᱫ ᱛᱟᱦᱮᱸ ᱠᱟᱱ ᱠᱟᱨᱚᱱ ᱛᱮᱜᱮ ᱩᱱᱤ ᱛᱮᱦᱮᱧ ᱥᱮᱸᱜᱮᱞ ᱢᱟᱹᱡᱷᱤ ᱞᱮ ᱪᱷᱟᱹᱴᱭᱟᱹᱨ ᱠᱮᱫᱮᱭᱟ᱾ ᱟᱨ ᱚᱸᱰᱮ ᱟᱞᱮ ᱥᱮᱞᱮᱫ ᱞᱮ ᱛᱟᱦᱮᱸ ᱠᱟᱱᱟ ᱤᱧ ᱡᱚᱜᱚᱫᱤᱥ ᱢᱩᱨᱢᱩ, ᱟᱨ ᱟᱞᱮ ᱯᱨᱮᱥᱤᱰᱮᱱᱴ ᱛᱟᱞᱮ ᱯᱷᱤᱞᱤᱯ ᱦᱮᱢᱵᱨᱚᱢ, ᱯᱟᱨᱜᱟᱱᱟ ᱫᱮᱵᱮᱱᱫᱨᱚᱱᱟᱛᱷ ᱢᱩᱨᱢᱩ ᱟᱨ ᱥᱟᱨᱱᱟ ᱫᱷᱚᱨᱚᱢ ᱢᱟᱰᱣᱟ ᱯᱨᱮᱥᱤᱰᱮᱱᱴ ᱢᱟᱱᱥᱤᱝ ᱢᱩᱨᱢᱩ ᱜᱚᱢᱠᱮ, ᱚᱱᱟ ᱥᱟᱞᱟᱜ ᱛᱮ ᱱᱟᱭᱟᱜᱨᱟᱢ ᱵᱞᱚᱠ ᱨᱮᱱᱟᱜ 2 ᱱᱚᱢᱵᱚᱨ ᱚᱧᱪᱚᱞ ᱨᱤᱱᱤᱡ ᱡᱟᱦᱟᱸ ᱥᱮᱸᱜᱮᱞ ᱠᱷᱩᱱᱴᱤ ᱟᱨ 3 ᱱᱚᱢᱵᱚᱨ ᱚᱧᱪᱚᱞ ᱨᱤᱱᱤᱡ ᱥᱮᱸᱜᱮᱞ ᱠᱷᱩᱱᱴᱤ ᱥᱟᱢᱟᱭ ᱢᱩᱨᱢᱩ ᱟᱨ ᱡᱚᱜᱚᱱᱱᱟᱛᱷ ᱴᱩᱰᱩ ᱜᱚᱢᱠᱮ ᱛᱟᱹᱠᱤᱱ᱾ ᱟᱫᱚ ᱱᱚᱰᱮ ᱜᱟᱞᱢᱟᱨᱟᱣ ᱨᱮ ᱟᱞᱮ ᱱᱤᱭᱟᱹ ᱞᱮ ᱞᱟᱹᱭᱟᱫ ᱠᱚᱣᱟ ᱡᱮ ᱢᱟᱲᱟᱝ ᱦᱚᱸ ᱡᱮᱦᱤᱞᱳᱜ ᱞᱮ ᱞᱟᱹᱭ ᱞᱮᱫᱟ, ᱮᱱ ᱨᱮᱦᱚᱸ ᱟᱨᱦᱚᱸ ᱫᱚᱥᱟᱨ ᱱᱤᱭᱟᱹ ᱞᱮ ᱞᱟᱹᱭᱟᱫ ᱠᱚᱣᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱢᱟᱡᱽ ᱵᱟᱧᱪᱟᱣ ᱠᱟᱹᱢᱤ ᱨᱮ ᱢᱮᱱᱟᱭᱟ᱾ ᱟᱨ ᱛᱮᱦᱮᱧ ᱱᱚᱰᱮ ᱡᱟᱦᱟᱸᱭ ᱠᱚ ᱟᱯᱮ ᱢᱟᱹᱡᱷᱤ, ᱢᱚᱬᱮ ᱢᱟᱯᱟᱡᱤ ᱥᱟᱞᱟᱜ ᱛᱮ ᱟᱹᱛᱩ ᱦᱚᱲ ᱠᱚ ᱡᱟᱦᱟᱸᱭ ᱠᱚ ᱱᱚᱰᱮ ᱵᱚᱱ ᱡᱟᱨᱣᱟ ᱟᱠᱟᱱᱟ, ᱥᱟᱱᱟᱢ ᱠᱚᱣᱟᱜ ᱫᱟᱭ ᱟᱵᱚᱣᱟᱜ ᱥᱚᱢᱟᱡᱽ ᱵᱟᱧᱪᱟᱣ᱾ ᱟᱨ ᱟᱵᱚᱣᱟᱜ ᱥᱚᱢᱟᱡᱽ ᱢᱮᱱᱛᱮ ᱫᱚ ᱱᱤᱭᱟᱹ ᱵᱩᱡᱷᱟᱹᱣ ᱞᱟᱜᱟᱜᱼᱟ ᱡᱮ ᱟᱹᱛᱩ ᱨᱮᱱ ᱢᱟᱹᱡᱷᱤ ᱦᱟᱲᱟᱢ ᱞᱮᱠᱟᱛᱮ ᱥᱮ ᱟᱹᱛᱩ ᱨᱮᱱ ᱢᱚᱬᱮ ᱦᱚᱲ ᱞᱮᱠᱟᱛᱮ ᱡᱟᱦᱟᱸᱭ ᱡᱚᱜᱽ ᱢᱟᱹᱡᱷᱤ, ᱜᱚᱰᱮᱛ, ᱱᱟᱭᱠᱮ, ᱯᱟᱨᱟᱱᱤᱠ ᱠᱚ ᱢᱮᱱᱟᱜ ᱵᱚᱱᱟ, ᱟᱵᱚᱣᱟᱜ ᱠᱟᱹᱢᱤ ᱫᱚ ᱥᱩᱫᱷᱩ ᱵᱤᱦᱟᱹ ᱵᱷᱟᱸᱰᱟᱱ, ᱵᱟᱯᱞᱟ ᱟᱨ ᱪᱷᱩᱛ ᱪᱷᱟᱹᱴᱭᱟᱹᱨ ᱯᱟᱨᱚᱢ ᱫᱚ ᱵᱟᱝ ᱠᱟᱱᱟ᱾ ᱟᱵᱚᱣᱟᱜ ᱠᱟᱹᱢᱤ ᱫᱚ ᱟᱹᱛᱩ ᱵᱟᱧᱪᱟᱣ, ᱥᱚᱢᱟᱡᱽ ᱵᱟᱧᱪᱟᱣ, ᱫᱤᱥᱚᱢ ᱵᱟᱧᱪᱟᱣ, ᱟᱹᱫᱤᱵᱟᱹᱥᱤ ᱵᱟᱧᱪᱟᱣ᱾ ᱟᱫᱚ ᱱᱚᱣᱟ ᱠᱟᱹᱢᱤ ᱫᱚ ᱦᱩᱭᱩᱜ ᱠᱟᱱᱟ, ᱟᱵᱚᱣᱟᱜ ᱫᱷᱚᱨᱚᱢ ᱵᱚᱱ ᱵᱟᱧᱪᱟᱣ ᱞᱮᱠᱷᱟᱱ ᱟᱹᱫᱤᱵᱟᱹᱥᱤ ᱵᱚ ᱵᱟᱧᱪᱟᱜᱼᱟ, ᱵᱷᱟᱥᱟ ᱵᱚᱱ ᱵᱟᱧᱪᱟᱣ ᱞᱮᱠᱷᱟᱱ, ᱚᱨᱛᱷᱟᱛ ᱨᱟᱡᱽ ᱵᱷᱟᱥᱟ ᱞᱮᱠᱟᱛᱮ ᱟᱵᱚ ᱞᱟᱹᱜᱤᱫ ᱛᱮ ᱛᱮᱭᱟᱨ ᱟᱠᱟᱱ ᱨᱟᱡᱽ ᱡᱷᱟᱲᱠᱷᱚᱸᱰ ᱨᱮ ᱚᱱᱟ ᱵᱚᱱ ᱯᱨᱚᱛᱤᱥᱴᱷᱤᱛᱚ ᱫᱟᱲᱮᱭᱟᱜ ᱠᱷᱟᱱ, ᱛᱚᱵᱮ ᱟᱱᱟᱝ ᱚᱱᱟ ᱫᱚ ᱵᱷᱟᱥᱟ ᱵᱟᱧᱪᱟᱣ ᱠᱚ ᱞᱟᱹᱭᱟ, ᱥᱚᱨᱠᱟᱨᱤ ᱜᱚᱲᱚ ᱞᱮᱠᱟᱛᱮ ᱱᱚᱣᱟ ᱫᱚ ᱵᱟᱧᱪᱟᱣ ᱛᱮ ᱦᱩᱭᱩᱜᱼᱟ᱾ ᱟᱫᱚ ᱛᱟᱦᱚᱞᱮ ᱠᱷᱟᱱ ᱜᱮ ᱟᱵᱚ ᱵᱚ ᱵᱟᱧᱪᱟᱜᱼᱟ᱾ ᱚᱱᱟ ᱥᱟᱞᱟᱜ ᱛᱮ ᱟᱵᱚᱣᱟᱜ ᱡᱩᱲᱩ, ᱟᱵᱚᱣᱟᱜ ᱟᱨᱦᱚᱸ ᱥᱟᱱᱟᱢᱟᱜ ᱱᱚᱣᱟ ᱠᱚ ᱵᱟᱧᱪᱟᱣ ᱛᱮ ᱦᱩᱭᱩᱜᱼᱟ᱾ ᱛᱟᱦᱚᱞᱮ ᱠᱷᱟᱱ ᱥᱟᱱᱟᱢᱟᱜ ᱜᱮ ᱟᱵᱚᱣᱟᱜ ᱱᱚᱣᱟ ᱠᱚ ᱢᱤᱫᱴᱟᱝ ᱫᱟᱭᱤᱛᱛᱚ ᱠᱟᱱᱟ, ᱟᱨ ᱱᱚᱣᱟ ᱠᱚ ᱟᱵᱚ ᱵᱚ ᱵᱟᱧᱪᱟᱣ ᱢᱟ᱾ ᱟᱨ ᱟᱯᱮ ᱱᱚᱣᱟ ᱟᱛᱳ ᱨᱮᱱ, ᱠᱤᱭᱟᱹᱡᱷᱩᱨᱤᱭᱟᱹ ᱟᱛᱳ ᱨᱮᱱ ᱢᱟᱹᱡᱷᱤ ᱵᱟᱵᱟ ᱥᱟᱞᱟᱜ ᱛᱮ ᱢᱚᱬᱮ ᱦᱚᱲ ᱠᱚ ᱡᱟᱦᱟᱸ ᱟᱛᱳ ᱡᱩᱢᱤᱫ ᱫᱩᱲᱩᱵ ᱯᱮ ᱠᱚᱨᱟᱣ ᱟᱹᱜᱩᱭᱮᱫ ᱛᱟᱵᱚᱱ ᱛᱟᱦᱮᱸ ᱠᱟᱱᱟ, ᱚᱱᱟ ᱞᱮᱠᱟᱛᱮ ᱟᱞᱮ ᱱᱚᱜᱼᱚᱭ ᱵᱤᱪᱟᱹᱨ ᱞᱮ ᱥᱟᱢᱟᱝ ᱟᱫ ᱯᱮᱭᱟ᱾ ᱟᱨ ᱛᱮᱦᱮᱧ ᱟᱯᱮ ᱨᱮᱱ ᱢᱟᱹᱡᱷᱤ, ᱡᱟᱦᱟᱸᱭ ᱠᱩᱱᱩ, ᱩᱱᱤ ᱫᱚ ᱥᱮᱸᱜᱮᱞ ᱢᱟᱹᱡᱷᱤ ᱞᱮᱠᱟᱛᱮ ᱞᱮ ᱪᱷᱟᱹᱴᱭᱟᱹᱨᱮ ᱠᱟᱱᱟ᱾ ᱟᱨ ᱚᱸᱰᱮ ᱩᱱᱤ ᱥᱟᱥᱟᱝ ᱫᱟᱹᱦᱲᱤ ᱮᱢ ᱠᱟᱛᱮᱫ ᱥᱟᱱᱟᱢ ᱠᱚᱣᱟᱜ ᱥᱚᱦᱚᱢᱚᱛᱤ ᱛᱮ ᱨᱮᱡᱩᱞᱮᱥᱚᱱ ᱠᱟᱛᱮᱫ ᱩᱱᱤ ᱥᱮᱸᱜᱮᱞ ᱢᱟᱹᱡᱷᱤ ᱞᱮᱠᱟᱛᱮ ᱞᱮ ᱪᱷᱟᱹᱴᱭᱟᱹᱨ ᱠᱮᱫᱮᱭᱟ᱾ ᱟᱫᱚ ᱤᱱᱟᱹ ᱛᱟᱭᱱᱚᱢ ᱚᱸᱰᱮ ᱨᱮᱱ ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱠᱚᱞᱮ ᱞᱟᱹᱭ ᱦᱚᱪᱚᱭᱮᱫ ᱠᱚ ᱛᱟᱦᱮᱱᱟ ᱡᱮ ᱟᱯᱮ ᱱᱚᱣᱟ ᱪᱮᱛᱟᱱ ᱨᱮ ᱪᱮᱫ ᱢᱚᱛ ᱛᱟᱯᱮ, ᱟᱯᱮ ᱪᱮᱫ ᱯᱮ ᱞᱟᱹᱭᱫᱟ, ᱱᱚᱣᱟ ᱴᱷᱤᱠ ᱥᱮ ᱵᱟᱝ? ᱟᱫᱚ ᱱᱩᱠᱩ ᱱᱤᱭᱟᱹ ᱢᱤᱫᱴᱟᱝ ᱠᱟᱛᱷᱟ ᱠᱚ ᱞᱟᱹᱭ ᱦᱚᱪᱚᱭᱮᱫ ᱛᱟᱦᱮᱸ ᱠᱟᱱᱟ, ᱡᱚᱜᱽ ᱢᱟᱹᱡᱷᱤᱭ ᱞᱟᱹᱭ ᱠᱮᱫᱟ ᱡᱮ ᱟᱯᱮ ᱢᱟ ᱱᱚᱜᱼᱚᱭ ᱡᱩᱢᱤᱫ ᱠᱟᱛᱷᱟ ᱯᱮ ᱞᱟᱹᱭᱫᱟ, ᱥᱟᱞᱠᱷᱟᱱ ᱢᱩᱨᱢᱩ ᱦᱚᱸ ᱡᱩᱢᱤᱫ ᱠᱟᱛᱷᱟᱭ ᱞᱟᱹᱭᱫᱟ᱾ ᱟᱫᱚ ᱜᱟᱯᱟ ᱫᱤᱱ ᱡᱩᱫᱤ ᱟᱞᱮ ᱟᱛᱳ ᱨᱮ ᱢᱤᱫ ᱦᱚᱲ ᱵᱟᱭ ᱡᱩᱢᱤᱫᱚᱜᱼᱟ, ᱱᱚᱣᱟ ᱡᱩᱢᱤᱫ ᱠᱟᱹᱢᱤ ᱠᱤ ᱟᱯᱮ ᱥᱮᱸᱜᱮᱞ ᱚᱵᱷᱤᱡᱟᱱ ᱯᱮ ᱠᱚᱨᱟᱣ ᱦᱚᱴᱚ ᱠᱟᱜᱼᱟ? ᱟᱫᱚ ᱚᱱᱟ ᱠᱩᱠᱞᱤ ᱨᱮ ᱟᱞᱮ ᱱᱤᱝᱠᱟᱹ ᱞᱮ ᱞᱟᱹᱭ ᱟᱫᱮᱭᱟ ᱡᱮ ᱜᱚᱢᱠᱮ, ᱟᱵᱮᱱ ᱡᱟᱦᱟᱸ ᱵᱮᱱ ᱠᱩᱠᱞᱤ ᱠᱟᱱᱟ, ᱱᱟᱯᱟᱭ ᱠᱟᱛᱷᱟ᱾ ᱟᱫᱚ ᱟᱞᱮ ᱫᱚ ᱡᱩᱢᱤᱫᱚᱜ ᱨᱮᱱᱟᱜ ᱵᱤᱪᱟᱹᱨ ᱞᱮ ᱯᱟᱥᱱᱟᱣ ᱠᱟᱱᱟ, ᱥᱟᱞᱠᱷᱟᱱ ᱢᱩᱨᱢᱩᱣᱟᱜ ᱟᱭᱰᱤᱭᱳᱞᱚᱡᱤ ᱞᱮ ᱯᱟᱥᱱᱟᱣᱮᱫ ᱠᱟᱱᱟ᱾ ᱟᱨ ᱱᱚᱣᱟ ᱵᱤᱪᱟᱹᱨ ᱟᱸᱡᱚᱢ ᱛᱟᱵᱚᱱ ᱯᱮ, ᱟᱸᱡᱚᱢ ᱠᱮᱫᱟ ᱵᱚᱱ᱾ ᱟᱫᱚ ᱟᱵᱮᱱ ᱡᱚᱜᱽ ᱢᱟᱹᱡᱷᱤ ᱠᱟᱱᱟ ᱵᱮᱱ, ᱟᱵᱮᱱᱟᱜ ᱫᱟᱭ ᱠᱟᱱᱟ ᱥᱚᱢᱟᱡᱽ ᱵᱟᱧᱪᱟᱣ, ᱟᱛᱳ ᱵᱟᱧᱪᱟᱣ, ᱫᱷᱚᱨᱚᱢ ᱵᱟᱧᱪᱟᱣ, ᱵᱷᱟᱥᱟ ᱵᱟᱧᱪᱟᱣ, ᱦᱟᱥᱟ ᱵᱟᱧᱪᱟᱣ, ᱡᱩᱲᱩ ᱵᱟᱧᱪᱟᱣ᱾ ᱟᱨ ᱱᱚᱣᱟ ᱵᱟᱧᱪᱟᱣ ᱞᱟᱹᱜᱤᱫ ᱛᱮ ᱟᱵᱚᱣᱟᱜ ᱡᱟᱦᱟᱸ ᱢᱟᱨᱟᱝ ᱡᱩᱢᱤᱫ ᱞᱟᱹᱠᱛᱤᱜ ᱠᱟᱱᱟ, ᱟᱨ ᱢᱟᱨᱟᱝ ᱡᱩᱢᱤᱫ ᱨᱮᱱ ᱞᱤᱰᱟᱨ ᱜᱚᱲᱚᱣᱟᱭ ᱫᱚᱨᱠᱟᱨᱚᱜ ᱠᱟᱱᱟ᱾ ᱟᱫᱚ ᱚᱱᱟ ᱫᱚ ᱟᱵᱮᱱ ᱥᱟᱞᱟᱜ ᱛᱮ ᱡᱟᱦᱟᱸᱭ ᱠᱚ ᱟᱯᱮ ᱟᱛᱳ ᱨᱮ ᱥᱟᱢᱟᱡᱤᱠ ᱨᱩᱯ ᱛᱮ ᱢᱮᱱᱟᱜ ᱯᱮᱭᱟ, ᱟᱯᱮᱭᱟᱜ ᱥᱟᱱᱟᱢ ᱦᱚᱲᱟᱜ ᱫᱟᱭ, ᱟᱵᱚ ᱵᱚ ᱡᱩᱢᱤᱫᱚᱜᱼᱟ᱾ ᱟᱵᱚ ᱵᱚ ᱡᱩᱢᱤᱫ ᱞᱮᱱᱠᱷᱟᱱ ᱫᱤᱥᱚᱢ ᱦᱚᱲ ᱠᱚ ᱡᱩᱢᱤᱫᱚᱜᱼᱟ, ᱫᱤᱥᱚᱢ ᱦᱚᱲ ᱠᱚ ᱡᱩᱢᱤᱫ ᱞᱮᱱᱠᱷᱟᱱ ᱥᱟᱞᱠᱷᱟᱱ ᱢᱩᱨᱢᱩ ᱵᱚᱱ ᱜᱚᱲᱚ ᱫᱟᱲᱮᱭᱟᱭ ᱠᱷᱟᱱ ᱛᱚᱵᱮ ᱟᱱᱟᱝ ᱟᱵᱚ ᱟᱹᱫᱤᱵᱟᱹᱥᱤ ᱵᱚ ᱵᱟᱧᱪᱟᱜᱼᱟ᱾ ᱟᱫᱚ ᱟᱯᱮ ᱡᱩᱫᱤ ᱯᱮ ᱢᱮᱱ ᱛᱟᱵᱚᱱᱟ ᱡᱮ ᱵᱟᱝᱟ, ᱟᱞᱮ ᱵᱟᱧᱪᱟᱜ ᱞᱟᱹᱜᱤᱫ ᱛᱮᱞᱮ ᱡᱩᱢᱤᱫᱚᱜᱼᱟ, ᱚᱸᱰᱮ ᱫᱚ ᱥᱮᱸᱜᱮᱞ ᱚᱵᱷᱤᱡᱟᱱ ᱫᱚ ᱠᱤ ᱞᱟᱹᱠᱛᱤ ᱢᱮᱱᱟᱜᱼᱟ ᱡᱮ ᱥᱮᱸᱜᱮᱞ ᱚᱵᱷᱤᱡᱟᱱ ᱨᱮᱱ ᱜᱮ ᱞᱤᱰᱟᱨ ᱦᱮᱡ ᱠᱟᱛᱮ ᱞᱮ ᱡᱩᱢᱤᱫ ᱯᱮᱭᱟ? ᱟᱫᱚ ᱛᱟᱭᱱᱚᱢ ᱠᱷᱟᱱ ᱩᱱᱤ ᱵᱩᱡᱷᱟᱹᱣ ᱠᱮᱫᱟ ᱡᱮ ᱵᱟᱝᱟ ᱜᱚᱢᱠᱮ, ᱡᱟᱦᱟᱸ ᱵᱮᱱ ᱞᱟᱹᱭᱫᱟ ᱚᱱᱟ ᱴᱷᱤᱠ ᱠᱟᱛᱷᱟ ᱜᱮᱵᱮᱱ ᱞᱟᱹᱭᱫᱟ, ᱡᱮ ᱚᱱᱟ ᱫᱚ ᱟᱞᱮᱭᱟᱜ ᱦᱚᱸ ᱫᱟᱭᱤᱛᱛᱚ ᱠᱟᱱᱟ᱾ ᱤᱱᱟᱹ ᱥᱟᱞᱟᱜ ᱛᱮ ᱱᱤᱭᱟᱹ ᱦᱚᱸᱞᱮ ᱢᱮᱛᱟᱭ ᱠᱟᱱᱟ ᱡᱮ ᱟᱯᱮ ᱟᱛᱳ ᱨᱮ ᱚᱠᱚᱭ ᱫᱚ TMC ᱠᱟᱱᱟ ᱯᱮ, ᱚᱠᱚᱭ ᱯᱮ BJP ᱠᱟᱱᱟ, ᱚᱠᱚᱭ ᱯᱮ ᱪᱤᱞᱤᱜ ᱠᱟᱱᱟ᱾ ᱟᱫᱚ ᱢᱚᱱᱮ ᱠᱟᱜ ᱵᱮᱱ ᱟᱵᱮᱱ TMC ᱨᱮᱱ ᱦᱚᱲ ᱠᱟᱱᱟ ᱵᱮᱱ, ᱟᱫᱚ ᱟᱯᱮ ᱟᱛᱳ ᱨᱮ ᱵᱟᱯᱮ ᱡᱩᱢᱤᱫ ᱞᱮᱱᱠᱷᱟᱱ, ᱚᱨᱛᱷᱟᱛ ᱡᱚᱛᱚ ᱦᱚᱲ ᱵᱟᱯᱮ TMC ᱞᱮᱱᱠᱷᱟᱱ, ᱛᱟᱦᱚᱞᱮ ᱠᱤ ᱢᱚᱢᱚᱛᱟ ᱦᱮᱡ ᱠᱟᱛᱮ, ᱢᱚᱢᱚᱛᱟ ᱵᱮᱱᱟᱨᱡᱤ ᱢᱤᱫ ᱨᱮᱭ ᱡᱩᱢᱤᱫ ᱦᱚᱴᱚ ᱠᱟᱯᱮᱭᱟ ᱢᱤᱫ ᱯᱟᱨᱴᱤ ᱨᱮ? ᱥᱮ ᱟᱵᱮᱱ ᱡᱩᱫᱤ ᱵᱮᱱ ᱵᱤᱡᱮᱯᱤ ᱠᱟᱱᱟ, ᱛᱟᱦᱞᱮ ᱵᱤᱡᱮᱯᱤ ᱨᱮᱱ ᱱᱚᱨᱮᱱᱫᱨᱚ ᱢᱳᱫᱤ ᱦᱮᱡ ᱠᱟᱛᱮ ᱟᱯᱮ ᱡᱚᱛᱚᱭ ᱡᱩᱢᱤᱫ ᱦᱚᱴᱚ ᱠᱟᱯᱮᱭᱟ? ᱡᱟᱦᱟᱸᱭ ᱜᱮᱠᱤᱱ ᱦᱤᱡᱩᱜ, ᱟᱛᱳ ᱨᱮᱱ 100% ᱦᱚᱲ ᱫᱚ ᱚᱠᱚᱭ ᱦᱚᱸ ᱵᱟᱯᱮ ᱡᱩᱢᱤᱫᱚᱜᱼᱟ, ᱚᱠᱚᱭ ᱦᱚᱸ ᱵᱩᱜᱤᱭᱟᱜ ᱡᱚᱛᱚ ᱦᱚᱲ ᱫᱚ ᱵᱟᱵᱚ ᱠᱷᱚᱡᱚᱜᱼᱟ᱾ ᱟᱨ ᱛᱤ ᱨᱮᱱᱟᱜ ᱢᱚᱬᱮ ᱜᱚᱴᱮᱡ ᱠᱟᱹᱴᱩᱵ ᱦᱚᱸ ᱵᱟᱝ ᱥᱚᱢᱟᱱᱚᱜ᱾ ᱟᱫᱚ ᱩᱱ ᱠᱷᱚᱱᱮ ᱞᱟᱹᱭ ᱠᱮᱫᱟ ᱡᱮ, ᱵᱟᱝᱟ, ᱟᱯᱮ ᱡᱟᱦᱟᱸ ᱯᱮ ᱞᱟᱹᱭᱮᱫ ᱠᱟᱱᱟ, ᱚᱱᱟ ᱟᱹᱰᱤ ᱱᱟᱯᱟᱭ ᱵᱤᱪᱟᱹᱨ ᱠᱟᱱᱟ᱾ ᱟᱨ ᱟᱞᱮ ᱟᱛᱳ ᱨᱮᱱ ᱡᱟᱦᱟᱸ ᱛᱤᱱᱟᱹᱜ ᱡᱚᱜᱽ ᱢᱟᱹᱡᱷᱤ, ᱜᱚᱰᱮᱛ, ᱱᱟᱭᱠᱮ, ᱯᱟᱨᱟᱱᱤᱠ ᱢᱮᱱᱟᱜ ᱞᱮᱭᱟ, ᱟᱞᱮ ᱥᱟᱱᱟᱢ ᱠᱚ ᱱᱚᱣᱟ ᱥᱚᱦᱚᱢᱚᱛᱤ ᱞᱮ ᱮᱢ ᱠᱮᱫᱟ᱾ ᱟᱨ ᱱᱚᱣᱟ ᱨᱮᱡᱩᱞᱮᱥᱚᱱ ᱡᱟᱦᱟᱸ ᱵᱚᱱ ᱚᱞ ᱟᱠᱟᱫᱟ, ᱚᱱᱟ ᱟᱹᱰᱤ ᱱᱟᱯᱟᱭ ᱦᱩᱭ ᱠᱟᱱᱟ᱾ ᱟᱨ ᱟᱞᱮ ᱥᱮᱸᱜᱮᱞ ᱢᱟᱹᱡᱷᱤ ᱱᱩᱭ ᱦᱩᱭᱩᱜ ᱛᱟᱵᱚᱱᱟ, ᱟᱞᱮ ᱵᱤᱱᱟᱹ ᱦᱟᱺᱰᱤ ᱛᱮ ᱟᱛᱳ ᱨᱮ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱞᱮ ᱠᱟᱹᱢᱤᱭᱟ, ᱟᱨ ᱟᱞᱮ ᱱᱚᱣᱟ ᱨᱮ ᱠᱩᱥᱤ ᱠᱩᱥᱟᱹᱞ ᱢᱮᱱᱟᱜ ᱞᱮᱭᱟ᱾ ᱟᱫᱚ ᱟᱭᱳ ᱦᱚᱲ ᱞᱮ ᱠᱩᱞᱤ ᱠᱮᱫ ᱠᱚᱣᱟ, ᱛᱟᱦᱞᱮ ᱟᱭᱳ ᱦᱚᱲ ᱯᱟᱦᱴᱟ ᱥᱮᱱ ᱠᱷᱚᱱ ᱟᱯᱮ ᱪᱮᱫ ᱯᱮ ᱞᱟᱹᱭᱮᱫ ᱛᱟᱵᱚᱱᱟ? ᱟᱫᱚ ᱩᱱᱠᱩ ᱠᱚ ᱞᱟᱹᱭ ᱠᱮᱫᱟ, ᱧᱮᱞ ᱯᱮ ᱵᱟᱹᱵᱩ, ᱟᱞᱮ ᱢᱟ ᱱᱩᱱᱟᱹᱜ ᱫᱤᱱ ᱟᱯᱮ ᱡᱟᱦᱟᱸ ᱞᱮᱠᱟ ᱯᱮ ᱞᱟᱹᱭ ᱟᱞᱮᱭᱟ, ᱟᱞᱮ ᱢᱟ ᱚᱱᱠᱟ ᱜᱮᱞᱮ ᱠᱚᱨᱟᱣᱟ᱾ ᱵᱟᱵᱟ ᱦᱚᱲ ᱡᱩᱫᱤ ᱦᱟᱺᱰᱤ ᱫᱚᱦᱚ ᱯᱮ ᱞᱟᱹᱭ ᱟᱞᱮᱭᱟ, ᱦᱟᱺᱰᱤ ᱞᱮ ᱫᱚᱦᱚᱭᱟ᱾ ᱵᱟᱵᱟ ᱦᱚᱲ ᱡᱩᱫᱤ ᱦᱟᱺᱰᱤ ᱫᱚᱦᱚ ᱵᱟᱝ ᱯᱮ ᱞᱟᱹᱭ ᱟᱞᱮᱭᱟ, ᱵᱟᱝ ᱞᱮ ᱫᱚᱦᱚᱭᱟ᱾ ᱟᱫᱚ ᱱᱤᱭᱟᱹ ᱛᱟᱭᱱᱚᱢ ᱠᱷᱚᱱ ᱫᱚ ᱟᱵᱚ ᱱᱟᱯᱟᱭ ᱛᱮ ᱥᱚᱢᱟᱡᱽ ᱨᱮᱱᱟᱜ ᱠᱟᱹᱢᱤ ᱠᱚᱨᱟᱣ ᱠᱟᱨᱚᱱ ᱛᱮ ᱟᱯᱮ ᱵᱟᱝ, ᱟᱞᱚᱯᱮ ᱞᱟᱹᱭ ᱟᱞᱮᱭᱟ, ᱟᱞᱮ ᱦᱚᱸ ᱦᱟᱺᱰᱤ ᱵᱟᱞᱮ ᱫᱚᱦᱚᱭᱟ, ᱟᱨ ᱱᱟᱯᱟᱭ ᱛᱮ ᱟᱵᱚ ᱱᱚᱣᱟ ᱠᱟᱹᱢᱤ ᱦᱚᱨᱟ ᱵᱚᱱ ᱠᱚᱨᱟᱣᱟ᱾ ᱟᱨ ᱟᱵᱚ ᱱᱩᱱᱟᱹᱜ ᱫᱤᱱ ᱡᱟᱦᱟᱸ ᱧᱩᱛᱟᱹᱛ ᱥᱚᱢᱟᱡᱽ ᱨᱮᱵᱚᱱ ᱛᱟᱦᱮᱸ ᱠᱟᱱᱟ, ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱱᱤᱛᱚᱜ ᱫᱚ ᱟᱵᱚ ᱢᱟᱨᱥᱟᱞ ᱥᱚᱢᱟᱡᱽ ᱥᱮᱱ ᱵᱚᱱ ᱪᱟᱞᱟᱜᱼᱟ, ᱢᱟᱨᱥᱟᱞ ᱰᱟᱦᱟᱨ ᱨᱮᱵᱚᱱ ᱛᱟᱲᱟᱢᱟ᱾ ᱱᱚᱝᱠᱟᱱᱟᱜ ᱜᱟᱯᱟᱞᱢᱟᱨᱟᱣ ᱦᱩᱭᱱᱟ ᱟᱨ ᱟᱛᱳ ᱦᱚᱲ ᱦᱚᱸ ᱠᱷᱩᱵ ᱠᱚ ᱠᱩᱥᱤᱭᱮᱱᱟ᱾ ᱟᱨ ᱱᱚᱝᱠᱟ ᱠᱟᱛᱮᱫ ᱟᱞᱮ ᱚᱸᱰᱮ ᱡᱟᱦᱟᱸᱭ ᱢᱟᱹᱡᱷᱤ ᱛᱟᱦᱮᱸ ᱠᱟᱱᱟ, ᱩᱱᱤ ᱥᱮᱸᱜᱮᱞ ᱢᱟᱹᱡᱷᱤ ᱞᱮ ᱪᱷᱟᱹᱴᱭᱟᱹᱨ ᱠᱮᱫᱮᱭᱟ᱾ ᱟᱨ ᱱᱚᱝᱠᱟ ᱠᱟᱛᱮᱫ ᱚᱱᱟ ᱥᱟᱞᱟᱜ ᱛᱮ ᱡᱩᱢᱤᱫ ᱵᱟᱠᱷᱮᱲ ᱦᱩᱭᱱᱟ᱾ ᱟᱨ ᱡᱟᱦᱟᱸ ᱟᱠᱚ ᱟᱛᱳ ᱥᱟᱯᱛᱟᱦᱤᱠ ᱟᱛᱳ ᱡᱩᱢᱤᱫ ᱫᱩᱲᱩᱵ ᱠᱚ ᱦᱚᱦᱚᱭᱮᱫ, ᱠᱚᱨᱟᱣᱮᱫ ᱛᱟᱦᱮᱱᱟ, ᱚᱱᱟᱨᱮ ᱟᱞᱮ ᱞᱮ ᱥᱚᱯᱚᱦᱚᱫ ᱟᱨ ᱞᱮ ᱮᱢᱟᱫ ᱠᱚᱣᱟ ᱟᱨ ᱟᱹᱰᱤ ᱱᱟᱯᱟᱭ ᱛᱮ ᱦᱩᱭᱱᱟ᱾ ᱤᱱᱟᱹ ᱛᱟᱭᱱᱚᱢ ᱫᱚ ᱚᱸᱰᱮ ᱠᱷᱚᱱ 3 ᱱᱚᱢᱵᱚᱨ ᱚᱧᱪᱚᱞ ᱨᱮᱱᱟᱜ ᱟᱨ ᱢᱤᱫᱴᱟᱝ ᱵᱟᱪᱷᱩᱨ ᱠᱷᱳᱲ ᱟᱛᱳ ᱨᱮ ᱡᱩᱢᱤᱫ ᱫᱩᱲᱩᱵ ᱦᱩᱭᱩᱜ ᱠᱟᱱ ᱛᱟᱦᱮᱸ ᱠᱟᱱᱟ᱾ ᱪᱟᱞᱟᱣᱮᱱ ᱥᱚᱯᱛᱟᱦᱚ ᱚᱸᱰᱮ ᱦᱚᱸ ᱟᱞᱮ ᱞᱮ ᱥᱮᱞᱮᱫ ᱞᱮᱱᱟ᱾ ᱥᱮᱞᱮᱫ ᱠᱟᱛᱮᱫ ᱟᱨᱦᱚᱸ ᱱᱟᱣᱟ ᱠᱟᱛᱮ ᱟᱵᱚ ᱥᱟᱞᱠᱷᱟᱱ ᱢᱩᱨᱢᱩᱣᱟᱜ ᱡᱟᱦᱟᱸ ᱵᱤᱪᱟᱹᱨ, ᱟᱭᱰᱤᱭᱳᱞᱚᱡᱤ, ᱚᱱᱟ ᱞᱮ ᱥᱟᱢᱟᱝ ᱟᱫ ᱠᱚᱣᱟ᱾ ᱥᱟᱱᱟᱢ ᱠᱚ ᱵᱩᱡᱷᱟᱹᱣ ᱠᱮᱫᱟ ᱟᱨ ᱟᱹᱰᱤ ᱠᱩᱥᱤ ᱨᱟᱹᱥᱠᱟᱹ ᱠᱚ ᱥᱚᱫᱚᱨ ᱠᱮᱫᱟ᱾ ᱟᱨ ᱟᱹᱰᱤ ᱥᱟᱸᱜᱮ ᱦᱚᱲ ᱜᱮ ᱦᱟᱸᱜ ᱱᱚᱣᱟ 8 ᱱᱚᱵᱷᱮᱢᱵᱚᱨ ᱨᱟᱸᱪᱤ ᱨᱮᱱᱟᱜ ᱢᱚᱨᱟᱵᱟᱫᱤ ᱡᱟᱦᱟᱸ ᱟᱵᱚᱣᱟᱜ ᱥᱟᱨᱱᱟ ᱫᱷᱚᱨᱚᱢ ᱠᱳᱰ ᱟᱱᱫᱳᱞᱚᱱ ᱟᱨ ᱡᱚᱱᱚᱥᱚᱵᱷᱟ, ᱱᱚᱣᱟ ᱨᱮ ᱥᱮᱞᱮᱫᱚᱜ ᱠᱟᱛᱷᱟ ᱠᱚ ᱞᱟᱹᱭ ᱠᱟᱫᱟ᱾ ᱟᱨ ᱟᱹᱰᱤ ᱱᱚᱣᱟ ᱠᱟᱹᱢᱤ ᱨᱮᱠᱚ ᱠᱩᱥᱤ ᱠᱟᱱᱟ᱾ ᱟᱨ ᱟᱞᱮ ᱦᱚᱸ ᱡᱟᱦᱟᱸᱭ ᱞᱤᱰᱟᱨ ᱞᱮᱠᱟᱛᱮ ᱱᱟᱭᱜᱨᱟᱢ ᱵᱞᱚᱠ ᱨᱮ ᱢᱮᱱᱟᱜ ᱞᱮᱭᱟ, ᱥᱟᱱᱟᱢ ᱞᱤᱰᱟᱨ ᱠᱚᱜᱮ ᱟᱹᱰᱤ ᱠᱩᱥᱤ ᱨᱟᱹᱥᱠᱟᱹ ᱠᱚ ᱥᱚᱫᱚᱨ ᱟᱠᱟᱫᱟ ᱡᱮ ᱵᱟᱝᱟ, ᱱᱚᱝᱠᱟ ᱜᱮ ᱟᱵᱚ ᱵᱚᱱ ᱠᱟᱹᱢᱤ ᱤᱫᱤ ᱞᱮᱠᱷᱟᱱ ᱛᱚᱵᱮ ᱟᱱᱟᱝ ᱟᱵᱚ ᱥᱟᱞᱠᱷᱟᱱ ᱢᱩᱨᱢᱩ ᱵᱚᱱ ᱜᱚᱲᱚ ᱫᱟᱲᱮᱭᱟᱭᱟ, ᱛᱚᱵᱮ ᱟᱱᱟᱝ ᱟᱵᱚ ᱥᱚᱢᱟᱡᱽ ᱵᱚᱱ ᱵᱟᱧᱪᱟᱣ ᱫᱟᱲᱮᱭᱟᱜᱼᱟ, ᱡᱟᱹᱛᱤ ᱵᱚᱱ ᱵᱟᱧᱪᱟᱣ ᱫᱟᱲᱮᱭᱟᱜᱼᱟ᱾ ᱟᱫᱚ ᱜᱚᱢᱠᱮ, ᱵᱟ ᱟᱞᱮ ᱱᱟᱭᱜᱨᱟᱢ ᱵᱞᱚᱠ ᱨᱮᱱᱟᱜ ᱱᱚᱝᱠᱟᱱᱟᱜ ᱨᱤᱯᱳᱨᱴ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱟᱹᱰᱤ ᱟᱭᱢᱟ ᱥᱟᱨᱦᱟᱣ ᱟᱵᱚ ᱛᱟᱞᱟᱨᱮ ᱱᱚᱜᱼᱚᱭ ᱡᱚᱜᱽᱫᱤᱥ ᱢᱩᱨᱢᱩ, ᱠᱮᱱᱫᱨᱤᱭᱚ ᱢᱚᱦᱟᱥᱚᱪᱤᱵᱽ ᱥᱮᱸᱜᱮᱞ ᱥᱟᱨᱱᱟ ᱫᱷᱚᱨᱚᱢ ᱢᱟᱰᱣᱟ, ᱟᱹᱰᱤ ᱵᱮᱥ ᱥᱚᱢᱟᱡᱽ ᱯᱚᱨᱤᱵᱚᱨᱛᱚᱱ ᱨᱮᱭᱟᱜ ᱠᱟᱛᱷᱟ ᱱᱚᱜᱼᱚᱭ ᱡᱟᱦᱟᱸ ᱞᱮᱠᱟ ᱢᱤᱫ ᱟᱹᱛᱩ ᱨᱮ ᱟᱠᱚ ᱠᱚ ᱢᱤᱫᱴᱤᱡ ᱠᱚ ᱥᱮᱸᱜᱮᱞ ᱨᱮᱭᱟᱜ ᱠᱷᱩᱱᱴᱤ᱾